ᱟᱨ ᱥᱮᱨᱮᱧ ᱠᱚᱫᱚ ᱯᱩᱨᱟᱹᱯᱩᱨᱤ ᱧᱟᱢ ᱠᱟᱛᱮ ᱨᱮᱰᱤ ᱦᱩᱭ ᱟᱠᱟᱱᱟ᱾ ᱠᱷᱟᱹᱞᱤ ᱱᱚᱣᱟ ᱞᱟᱡ ᱫᱩᱦᱟᱹᱣ ᱫᱚ ᱱᱟᱦᱟᱜ ᱤᱧ ᱜᱚᱲᱚᱣᱟᱢᱟ, ᱫᱟᱜ ᱤᱧ ᱫᱩᱞ ᱧᱚᱜ ᱟᱢᱟ ᱠᱟᱹᱴᱤᱡ᱾ ᱦᱚᱸ, ᱦᱚᱸ᱾ ᱦᱳᱭ, ᱮᱠᱞᱟ ᱛᱮᱫᱚ ᱵᱟᱢ ᱫᱟᱲᱮᱭᱟᱜᱼᱟ᱾ ᱦᱳᱭ, ᱵᱟᱠᱷᱟᱱᱮᱢ ᱢᱮᱱᱟ ᱵᱮᱴᱟ ᱫᱚ ᱠᱷᱟᱹᱞᱤ ᱡᱚᱢ ᱜᱮ ᱜᱟᱱᱚᱜᱼᱟ᱾ ᱯᱟᱛᱲᱟ ᱫᱟᱠᱟᱭ ᱢᱮ ᱛᱮᱦᱮᱧ ᱫᱚ ᱰᱷᱮᱨ ᱫᱷᱟᱨᱟ ᱜᱮ᱾ ᱛᱮᱦᱮᱧ ᱫᱚ ᱟᱹᱰᱤ ᱠᱮᱴᱮᱡ ᱱᱟᱦᱟᱜ ᱵᱚ ᱡᱚᱢᱟ, ᱥᱤᱢ ᱡᱤᱞ ᱩᱛᱩ ᱟᱠᱟᱱᱟ ᱪᱮ᱾ ᱧᱩᱛᱩᱢ ᱛᱟᱞᱟᱝ ᱪᱮᱫ? ᱥᱨᱤ ᱨᱮᱝᱜᱚ ᱢᱩᱫᱤᱭᱟ᱾ ᱥᱨᱤ ᱨᱮᱝᱜᱚ ᱢᱩᱫᱤᱭᱟ᱾ ᱟᱹᱰᱤ ᱵᱷᱮᱜᱟᱨ ᱜᱮ ᱛᱟᱞᱟᱝ, ᱥᱟᱣᱩᱛᱷ ᱵᱷᱤᱞᱮᱱ ᱞᱮᱠᱟ ᱜᱮᱠᱚ ᱧᱩᱛᱩᱢ ᱟᱠᱟᱫ ᱢᱮᱭᱟ ᱯᱟᱪᱮ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ 16 ᱛᱟᱹᱨᱤᱠᱷ ᱠᱟᱱᱟ, ᱢᱮᱱᱫᱚ ᱱᱟᱦᱟᱜ ᱨᱚᱵᱤᱵᱟᱨ ᱛᱟᱵᱚᱱ, ᱟᱨ ᱴᱟᱭᱤᱢ ᱫᱚ ᱱᱟᱦᱟᱜ 2:30, ᱢᱮᱱᱫᱚ ᱱᱟᱦᱟᱜ ᱛᱟᱨᱟᱥᱤᱧ ᱜᱚᱫ ᱟᱠᱟᱱᱟ᱾ ᱟᱫᱚ ᱱᱤᱛᱚᱜ ᱩᱛᱟᱹᱨ ᱤᱧ ᱦᱚᱸ ᱵᱷᱤᱰᱤᱭᱳᱧ ᱵᱮᱱᱟᱣᱮᱫ ᱛᱟᱵᱚᱱ᱾ ᱟᱫᱚ ᱯᱩᱭᱞᱩ ᱨᱮ ᱡᱚᱛᱚ ᱠᱚ ᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱟᱭᱢᱟ ᱥᱟᱨᱦᱟᱣ ᱤᱧ ᱪᱟᱞ ᱟᱯᱮᱭᱟ, ᱪᱮᱫᱟᱜ ᱥᱮ ᱟᱯᱮ ᱠᱚᱣᱟᱜ ᱜᱚᱨᱚᱡᱽ ᱫᱩᱞᱟᱹᱲ ᱵᱟᱭ ᱛᱟᱦᱮᱸ ᱠᱚᱜ ᱠᱷᱟᱱ ᱫᱚ 4 ᱞᱟᱠᱷ ᱯᱞᱟᱥ ᱥᱟᱵᱥᱠᱨᱟᱭᱤᱵ ᱫᱚ ᱵᱟᱠᱚ ᱠᱚᱢᱯᱞᱤᱴ ᱠᱚᱜᱼᱟ ᱛᱟᱵᱚᱱ᱾ ᱟᱫᱚ ᱟᱹᱰᱤ ᱟᱹᱰᱤ ᱟᱭᱢᱟ ᱥᱟᱨᱦᱟᱣ ᱜᱮ, ᱡᱟᱦᱟᱸ ᱛᱤᱱᱟᱹᱜ ᱥᱟᱨᱦᱟᱣ ᱤᱧ ᱪᱟᱞ ᱟᱯᱮ ᱨᱮᱦᱚᱸ ᱯᱟᱞᱮᱫ ᱤᱧ ᱯᱟᱦᱴᱟ ᱥᱮᱫ ᱠᱷᱚᱱᱟᱜ ᱠᱚᱢᱚᱜ ᱞᱮᱠᱟᱧ ᱵᱩᱡᱷᱟᱹᱣᱮᱫ ᱛᱟᱵᱚᱱ᱾ ᱛᱚ ᱟᱹᱰᱤ ᱟᱹᱰᱤ ᱟᱭᱢᱟ ᱥᱟᱨᱦᱟᱣ ᱜᱮ ᱛᱟᱵᱚᱱ 4 ᱞᱟᱠᱷ ᱯᱞᱟᱥ ᱥᱟᱵᱥᱠᱨᱟᱭᱤᱵ ᱠᱚᱢᱯᱞᱤᱴ ᱞᱟᱹᱜᱤᱫ ᱛᱮ᱾ ᱟᱨ ᱱᱚᱣᱟ ᱵᱷᱤᱰᱤᱭᱳ ᱫᱚ ᱦᱩᱱᱟᱹᱝ 4 ᱞᱟᱠᱷ ᱛᱤᱱ ᱡᱚᱠᱷᱟᱜ ᱠᱚᱢᱯᱞᱤᱴ ᱥᱟᱶ ᱛᱮᱜᱮ ᱦᱩᱱᱟᱹᱝ ᱱᱚᱣᱟ ᱵᱷᱤᱰᱤᱭᱳ ᱫᱚ ᱵᱮᱱᱟᱣ ᱫᱚᱨᱠᱟᱨ ᱛᱟᱦᱮᱸ ᱞᱮᱱᱟ ᱛᱟᱵᱚᱱ᱾ ᱟᱫᱚ ᱤᱧ ᱦᱚᱸ ᱟᱹᱰᱤ ᱞᱮᱴ ᱨᱮᱜᱮᱧ ᱵᱮᱱᱟᱣᱮᱫᱼᱟ, ᱪᱮᱫᱟᱜ ᱥᱮ ᱢᱟᱞᱫᱟ ᱫᱤᱥᱚᱢ ᱠᱷᱚᱱᱟᱜ ᱚᱲᱟᱜ ᱥᱮᱴᱮᱨ ᱠᱟᱛᱮᱫ ᱛᱟᱵᱚᱱ ᱤᱧ ᱦᱚᱸ ᱦᱚᱲᱢᱚ ᱠᱚᱦᱚᱸ ᱱᱟᱥᱮ ᱴᱷᱤᱠ ᱫᱷᱟᱨᱟ ᱤᱧ ᱵᱟᱹᱧ ᱵᱩᱡᱷᱟᱹᱣᱮᱫ ᱛᱟᱦᱮᱸᱫ ᱛᱟᱵᱚᱱ, ᱢᱟᱱᱮ ᱦᱚᱲᱢᱚ ᱢᱮᱫᱦᱟ ᱧᱮᱞ ᱠᱚᱛᱮ ᱯᱮ ᱴᱷᱤᱠᱟᱹ ᱫᱷᱟᱨᱟᱧ ᱠᱟᱱ ᱜᱮᱭᱟ, ᱨᱚᱜᱷᱟ ᱨᱚᱜᱷᱟ ᱫᱷᱟᱨᱟ ᱜᱤᱧ ᱧᱮᱞ ᱜᱚᱫᱚᱜ ᱠᱟᱱᱟ᱾ ᱟᱫᱚ ᱩᱱᱟᱹᱜ ᱩᱛᱟᱹᱨ ᱦᱚᱸ ᱵᱟᱹᱧ ᱠᱷᱩᱵᱽᱨᱟᱹᱣ ᱠᱟᱱᱟ ᱛᱟᱵᱚᱱ, ᱛᱚ ᱱᱟᱥᱮᱱᱟᱜ ᱦᱚᱲᱢᱚ ᱠᱚ ᱴᱷᱤᱠ ᱵᱟᱹᱧ ᱵᱩᱡᱷᱟᱹᱣᱮᱫ ᱛᱮ ᱛᱟᱵᱚᱱ ᱤᱧ ᱦᱚᱸ ᱵᱷᱤᱰᱤᱭᱳ ᱦᱚᱸ ᱵᱮᱱᱟᱣ ᱵᱟᱭ ᱥᱟᱱᱟᱧ ᱠᱟᱱᱟ ᱛᱟᱦᱮᱸᱫ᱾ ᱟᱨ ᱢᱟᱞᱫᱟ ᱫᱤᱥᱚᱢ ᱨᱮ ᱡᱟᱦᱟᱸ ᱥᱮᱢᱤ ᱯᱷᱟᱭᱱᱟᱞ ᱠᱷᱮᱞ ᱡᱚᱠᱷᱚᱱ ᱤᱧ ᱦᱚᱸᱧ ᱤᱱᱡᱩᱨᱤ ᱞᱮᱱᱟ, ᱚᱱᱟ ᱤᱱᱡᱩᱨᱤ ᱢᱮᱱᱟᱜ ᱜᱮᱭᱟ, ᱚᱱᱟ ᱦᱤᱥᱟᱹᱵ ᱛᱮ ᱛᱟᱵᱚᱱ ᱯᱷᱩᱴᱵᱚᱞ ᱠᱷᱮᱞ ᱦᱚᱸ ᱵᱟᱹᱧ ᱥᱮᱱ ᱟᱠᱟᱱᱟ᱾ ᱵᱟᱹᱨᱯᱟᱫᱟ ᱥᱮᱫ ᱦᱚᱸ ᱟᱞᱮᱭᱟᱜ ᱠᱤᱝᱯᱷᱤᱥᱚᱨ ᱴᱤᱢ ᱥᱮᱱ ᱟᱠᱟᱱᱟ, ᱟᱫᱚ ᱚᱸᱰᱮ ᱦᱚᱸ ᱵᱟᱹᱧ ᱥᱮᱞᱮᱫ ᱜᱚᱫ ᱫᱟᱲᱮ ᱟᱠᱟᱫᱟ, ᱟᱹᱰᱤ ᱫᱩᱠᱮᱢ ᱵᱩᱡᱷᱟᱹᱣᱟ᱾ ᱟᱨ ᱵᱟᱹᱨᱯᱟᱫᱟ ᱥᱮᱫ ᱡᱟᱦᱟᱸ ᱴᱤᱢ ᱟᱞᱮ ᱠᱤᱝᱯᱷᱤᱥᱚᱨ ᱴᱤᱢ ᱥᱮᱱ ᱟᱠᱟᱱᱟ, ᱚᱸᱰᱮ ᱫᱚ ᱯᱞᱮᱭᱟᱨᱥ ᱢᱟᱱᱮ ᱞᱮᱠᱷᱟ ᱥᱩᱢᱩᱝ ᱜᱮᱠᱚ ᱥᱮᱱ ᱟᱠᱟᱱᱟ ᱠᱤᱝᱯᱷᱤᱥᱚᱨ ᱴᱤᱢ ᱯᱞᱮᱭᱟᱨ ᱫᱚ᱾ ᱢᱟᱱᱮ ᱟᱫᱷᱟᱱ ᱯᱞᱮᱭᱟᱨ ᱢᱟ ᱥᱴᱤᱞ ᱴᱩᱨᱱᱟᱢᱮᱱᱴ ᱠᱚ ᱥᱮᱱ ᱟᱠᱟᱱᱟ, ᱦᱟᱱᱟ ᱟᱥᱟᱱᱥᱳᱞ ᱪᱮ ᱚᱠᱟᱨᱮ ᱦᱩᱭᱩᱜ ᱠᱟᱱᱟ ᱛᱟᱦᱮᱸᱫ, ᱟᱨ ᱞᱚᱪᱷᱢᱚᱱ ᱦᱚᱸ ᱩᱱᱤ ᱦᱚᱸ ᱤᱱᱡᱩᱨᱤ ᱛᱮ ᱵᱟᱡᱟᱣ ᱟᱠᱟᱱ ᱠᱷᱟᱹᱛᱤᱨ ᱛᱮ ᱱᱟᱦᱟᱜ ᱩᱱᱤ ᱦᱚᱸ ᱵᱟᱭ ᱠᱷᱮᱞᱮᱜᱼᱟ, ᱵᱟᱭ ᱥᱮᱱ ᱞᱮᱱᱟ᱾ ᱟᱨ ᱤᱧ ᱦᱚᱸ ᱱᱚᱜᱼᱚ ᱱᱚᱝᱠᱟ ᱤᱱᱡᱩᱨᱤ, ᱮᱱᱠᱷᱟᱱ ᱞᱮᱠᱷᱟ ᱥᱤᱴ ᱜᱮ ᱱᱟᱦᱟᱜ ᱠᱚ ᱥᱮᱱ ᱟᱠᱟᱱᱟ ᱛᱟᱵᱚᱱ ᱵᱟᱹᱨᱯᱟᱫᱟ ᱥᱮᱫ ᱠᱤᱝᱯᱷᱤᱥᱚᱨ ᱴᱤᱢ ᱫᱚ ᱱᱟᱦᱟᱜ᱾ ᱟᱨ ᱦᱚᱞᱟ ᱢᱟ ᱱᱟᱦᱟᱜ ᱛᱟᱵᱚᱱ ᱚᱱᱟ ᱥᱳᱥᱟᱞ ᱢᱤᱰᱤᱭᱟ ᱢᱟᱫᱽᱫᱷᱚᱢ ᱛᱮ ᱱᱟᱦᱟᱜ ᱯᱮ ᱵᱟᱲᱟᱭ ᱠᱮᱫ ᱜᱮᱭᱟ ᱯᱟᱞᱮ, ᱦᱚᱞᱟ ᱢᱟ ᱥᱮᱢᱤ ᱯᱷᱟᱭᱱᱟᱞ ᱨᱮ ᱠᱤᱝᱯᱷᱤᱥᱚᱨ ᱴᱤᱢ ᱯᱞᱮᱱᱴᱤ ᱛᱮ ᱱᱟᱦᱟᱜ ᱠᱚ ᱦᱟᱨᱟᱭᱮᱱᱟ, ᱢᱮᱱᱫᱚ ᱱᱟᱦᱟᱜ ᱪᱮᱫ ᱡᱟᱭᱜᱟ ᱪᱚᱝ ᱵᱟᱹᱨᱯᱟᱫᱟ ᱥᱮᱫ ᱜᱮ, ᱤᱧ ᱦᱚᱸ ᱵᱟᱹᱧ ᱩᱭᱦᱟᱹᱨ ᱴᱷᱤᱠᱮᱫ ᱛᱟᱵᱚᱱ᱾ ᱟᱨ ᱛᱮᱦᱮᱧ ᱫᱚ ᱱᱟᱦᱟᱜ ᱡᱚᱜᱚᱱᱱᱟᱛᱷ ᱩᱫᱽᱞᱟ ᱨᱮ ᱱᱟᱦᱟᱜ ᱢᱮᱱᱟᱜᱼᱟ᱾ ᱟᱫᱚ ᱛᱮᱦᱮᱧᱟᱜ ᱢᱮᱪ ᱫᱚ ᱟᱹᱣᱨᱤ ᱦᱩᱭᱩᱜᱼᱟ ᱱᱟᱦᱟᱜ ᱛᱟᱵᱚᱱ, ᱱᱤᱛᱚᱜ ᱯᱷᱳᱱ ᱞᱮᱫ ᱛᱟᱦᱮᱸᱫ ᱵᱚᱞᱚᱱ ᱪᱮᱛᱟᱱ ᱨᱮ ᱢᱮᱱᱟᱜ ᱠᱚᱣᱟ᱾ ᱟᱫᱚ ᱛᱮᱦᱮᱧᱟᱜ ᱨᱮᱡᱟᱞᱴ ᱜᱮ ᱱᱟᱦᱟᱜ ᱪᱮᱫ ᱞᱮᱠᱟᱜ ᱠᱟᱱᱟ᱾ ᱟᱫᱚ ᱚᱱᱮ ᱚᱱᱠᱟ ᱛᱟᱵᱚᱱ ᱤᱧ ᱦᱚᱸ ᱦᱚᱲᱢᱚ ᱠᱚ ᱢᱟᱱᱮ ᱪᱮᱫ ᱤᱧ ᱢᱮᱱᱟ, ᱤᱱᱡᱩᱨᱤ ᱟᱨ ᱦᱚᱲᱢᱚ ᱫᱚ ᱯᱩᱨᱟᱹ ᱩᱛᱟᱹᱨ ᱫᱚ ᱵᱟᱹᱧ ᱠᱩᱢᱨᱟᱹᱣ ᱠᱟᱱᱟ ᱛᱟᱵᱚᱱ, ᱟᱫᱚ ᱤᱱᱡᱩᱨᱤ ᱜᱮ ᱱᱟᱦᱟᱜ ᱢᱟᱱᱮ ᱫᱟᱹᱲ ᱵᱟᱲᱟ ᱦᱟᱹᱥᱩ ᱧᱚᱜᱤᱧ ᱠᱟᱱᱟ᱾ ᱚᱱᱟ ᱦᱤᱥᱟᱹᱵ ᱛᱮ ᱱᱟᱦᱟᱜ ᱱᱟᱨᱟᱱ ᱫᱟ ᱦᱚᱧ ᱢᱮᱛᱟᱭ ᱠᱟᱱᱟ, ᱱᱤᱛᱚᱜ ᱫᱚ ᱤᱧ ᱵᱟᱹᱧ ᱥᱮᱱ ᱫᱟᱲᱮᱭᱟᱜ, ᱠᱟᱹᱴᱤᱡ ᱱᱟᱥᱮᱱᱟᱜ ᱨᱮᱥᱴ ᱦᱚᱸ ᱫᱚᱨᱠᱟᱨ ᱜᱮ, ᱪᱮᱫᱟᱜ ᱥᱮ ᱤᱱᱡᱩᱨᱤ ᱟᱠᱟᱱᱟ, ᱢᱟᱱᱮ ᱟᱨᱦᱚᱸ ᱚᱱᱟ ᱥᱮᱸᱜᱮᱞ ᱞᱮᱠᱟᱢ ᱩᱥᱠᱩᱨᱟᱜ ᱠᱷᱟᱱ ᱟᱨᱦᱚᱸ ᱡᱟᱹᱥᱛᱤᱜᱼᱟ ᱛᱟᱵᱚᱱ᱾ ᱚᱱᱟ ᱠᱷᱟᱹᱛᱤᱨ ᱛᱮ ᱢᱮᱱᱟ ᱦᱟᱯᱮ ᱨᱮᱥᱴ ᱧᱚᱜ, ᱪᱮᱫᱟᱜ ᱥᱮ ᱟᱨᱦᱚᱸ ᱥᱮᱬᱟ ᱥᱮᱬᱟ ᱴᱩᱨᱱᱟᱢᱮᱱᱴ ᱠᱚ ᱢᱮᱱᱟᱜᱼᱟ᱾ ᱟᱫᱚ ᱫᱩᱠ ᱵᱩᱡᱷᱟᱹᱜ ᱠᱟᱱᱟ ᱛᱟᱵᱚᱱ, ᱱᱚᱜᱼᱚ ᱱᱚᱝᱠᱟ ᱤᱧ ᱢᱟ ᱫᱤᱱ ᱜᱮ ᱦᱟᱱᱟ ᱱᱟᱣᱟ ᱮᱴᱠᱮᱴᱚᱬᱮ, ᱢᱟᱱᱮ ᱢᱤᱫᱴᱟᱜ ᱯᱨᱚᱵᱞᱮᱢ ᱪᱟᱵᱟᱜ ᱠᱷᱟᱱ ᱢᱤᱫᱴᱟᱜ ᱯᱨᱚᱵᱞᱮᱢ ᱛᱟᱦᱮᱸ ᱧᱚᱜ ᱠᱚᱜ ᱜᱮᱭᱟ ᱛᱟᱵᱚᱱ, ᱵᱟᱝ ᱞᱟᱹᱭ ᱟᱯᱮ ᱠᱷᱟᱱ ᱜᱮ ᱪᱮᱨᱦᱟ᱾ ᱟᱫᱚ ᱤᱧ ᱦᱚᱸ ᱛᱟᱵᱚᱱ ᱚᱲᱟᱜ ᱨᱮᱜᱮ ᱱᱟᱦᱟᱜ ᱢᱤᱱᱟᱹᱧᱟ, ᱟᱨ ᱚᱠᱟ ᱠᱚᱛᱮ ᱦᱚᱸ ᱵᱟᱹᱧ ᱥᱮᱱᱚᱜ ᱠᱟᱱᱟ, ᱚᱲᱟᱜ ᱨᱮᱜᱮ ᱜᱤᱛᱤᱡ ᱫᱩᱲᱩᱵ ᱠᱚᱜᱮᱧ ᱠᱟᱹᱢᱤ ᱠᱟᱱᱟ ᱛᱟᱵᱚᱱ ᱱᱤᱛᱚᱜ ᱫᱚ ᱱᱟᱦᱟᱜ᱾ ᱟᱨ ᱵᱟᱹᱫᱽ ᱨᱮᱢᱟ ᱱᱟᱦᱟᱜ ᱩᱲᱩ ᱤᱨᱚᱜ ᱯᱩᱨᱟᱹ ᱥᱟᱹᱨᱫᱤ ᱟᱠᱟᱱᱟ᱾ ᱵᱟᱵᱟ ᱟᱭᱳ ᱛᱤᱠᱤᱱ ᱡᱚᱛᱚ ᱱᱟᱦᱟᱜ ᱠᱚ ᱥᱮᱱ ᱟᱠᱟᱱᱟ ᱵᱟᱹᱫᱽ ᱥᱮᱫ ᱜᱮ ᱛᱟᱵᱚᱱ᱾ ᱱᱤᱛᱚᱜ ᱫᱚ ᱟᱹᱛᱩ ᱫᱤᱥᱚᱢ ᱠᱚᱨᱮ ᱫᱚ, ᱚᱲᱟᱜ ᱠᱚᱨᱮ ᱫᱚ ᱵᱟᱢ ᱧᱟᱢ ᱠᱚᱣᱟ ᱦᱚᱲ ᱠᱚᱫᱚ᱾ ᱱᱤᱛᱚᱜ ᱩᱲᱩ ᱤᱨᱚᱜ ᱥᱟᱹᱨᱫᱤ ᱟᱠᱟᱱᱟ, ᱢᱟᱱᱮ ᱵᱟᱹᱫᱽ ᱥᱮᱫ ᱨᱮᱜᱮᱢ ᱧᱟᱢ ᱠᱚᱣᱟ᱾ ᱟᱫᱚ ᱤᱧ ᱦᱩᱱᱟᱹᱝ ᱜᱚᱲᱚ ᱫᱚᱧ ᱜᱚᱲᱚ ᱟᱠᱚ ᱜᱮᱭᱟ, ᱟᱫᱚ ᱤᱧ ᱦᱚᱸ ᱱᱚᱜᱼᱚ ᱱᱚᱝᱠᱟ ᱰᱮᱢᱮᱡᱽ ᱫᱚ ᱛᱟᱵᱚᱱ, ᱮᱱᱠᱷᱟᱱ ᱤᱧ ᱦᱚᱸ ᱟᱭᱳ ᱛᱟᱹᱠᱤᱱ ᱦᱚᱸ ᱵᱟᱹᱧ ᱜᱚᱲᱚ ᱫᱟᱲᱮᱭᱟᱠᱤᱱ ᱠᱟᱱᱟ, ᱚᱲᱟᱜ ᱨᱮᱜᱮ ᱱᱟᱦᱟᱜ ᱢᱤᱱᱟᱹᱧᱟ᱾ ᱟᱨ ᱢᱟᱸᱡᱟᱱ ᱫᱟᱠᱟ ᱦᱚᱸ ᱱᱤᱛᱚᱜ ᱢᱟ ᱱᱟᱦᱟᱜ ᱨᱮᱸᱜᱮᱡ ᱠᱟᱱ ᱜᱮᱭᱟ, ᱱᱤᱡᱮ ᱛᱮᱜᱮ ᱞᱩ ᱠᱟᱛᱮᱫ ᱡᱚᱢ ᱦᱩᱭᱩᱜᱼᱟ ᱛᱟᱵᱚᱱ᱾ ᱟᱨ ᱟᱭᱳ ᱛᱟᱠᱚ ᱱᱟᱦᱟᱜ ᱰᱟᱭᱨᱮᱠᱴ ᱦᱟᱱᱟ 5 ᱵᱟᱡᱮ ᱩᱛᱟᱹᱨ ᱯᱟᱞᱮᱫ ᱢᱟ ᱱᱟᱦᱟᱜ ᱵᱟᱹᱫᱽ ᱥᱮᱫ ᱠᱷᱚᱱᱟᱜ ᱠᱚ ᱦᱤᱡᱩᱜᱼᱟ᱾ ᱟᱨ ᱱᱤᱛᱚᱜ ᱦᱩᱲᱩ ᱤᱨᱚᱜ ᱥᱟᱹᱨᱫᱤ ᱟᱠᱟᱱᱟ, ᱢᱟᱱᱮ ᱟᱨ 1 ᱦᱟᱯᱛᱟ 2 ᱦᱟᱯᱛᱟ ᱫᱚ ᱱᱟᱦᱟᱜ ᱯᱩᱨᱟᱹ ᱦᱩᱲᱩ ᱤᱨᱚᱜ ᱫᱚ ᱱᱟᱦᱟᱜ ᱠᱚᱢᱯᱞᱤᱴᱚᱜ ᱞᱟᱹᱜᱤᱫ ᱛᱮ ᱟᱨ 1-2 ᱦᱟᱯᱛᱟ ᱫᱚ ᱱᱟᱦᱟᱜ ᱞᱟᱜᱟᱜ ᱜᱮᱭᱟ ᱛᱟᱵᱚᱱ᱾ ᱟᱫᱚ ᱴᱷᱤᱠ ᱜᱮᱭᱟ ᱛᱟᱵᱚᱱ, ᱚᱱᱮ ᱚᱱᱠᱟ ᱟᱹᱰᱤ ᱟᱹᱰᱤ ᱟᱭᱢᱟ ᱥᱟᱨᱦᱟᱣ ᱜᱮ ᱛᱟᱵᱚᱱ᱾ ᱚᱱᱮ ᱚᱱᱠᱟ ᱱᱟᱦᱟᱜ 4 ᱞᱟᱠᱷ ᱥᱟᱵᱥᱠᱨᱟᱭᱤᱵ ᱦᱚᱸ ᱠᱚᱢᱯᱞᱤᱴ ᱮᱱᱟ, ᱟᱨ ᱟᱯᱮ ᱠᱚᱣᱟᱜ ᱜᱚᱨᱚᱡᱽ ᱫᱩᱞᱟᱹᱲ ᱤᱫᱤ ᱛᱮᱜᱮ ᱱᱟᱦᱟᱜ᱾ ᱟᱫᱚ ᱢᱟᱲᱟᱝ ᱛᱟᱦᱮᱸᱫ ᱤᱧ ᱢᱮᱱ ᱞᱮᱫ ᱛᱟᱦᱮᱸᱫ ᱡᱮ ᱟᱞᱵᱚᱢ ᱵᱷᱤᱰᱤᱭᱳᱧ ᱟᱹᱜᱩᱭᱟ ᱢᱮᱱᱛᱮ, ᱟᱫᱚ ᱢᱟᱲᱟᱝ ᱢᱟ ᱛᱟᱵᱚᱱ ᱢᱟᱲᱟᱝ ᱵᱚᱨᱥᱚ ᱢᱟ ᱚᱱᱮ ᱚᱱᱠᱟ ᱤᱱᱡᱩᱨᱤᱭᱮᱱᱟᱹᱧ, ᱩᱱ ᱡᱚᱠᱷᱟᱜ ᱦᱚᱸᱧ ᱤᱱᱡᱩᱨᱤᱭᱮᱱᱟ, ᱟᱨ ᱩᱱ ᱡᱚᱠᱷᱟᱜ ᱢᱟᱱᱮ ᱵᱚᱞ ᱠᱚᱦᱚᱸ ᱟᱹᱰᱤ ᱫᱤᱱ ᱜᱮ ᱦᱩᱭ ᱜᱚᱫ ᱮᱱᱟ, ᱚᱱᱠᱟ ᱵᱚᱦᱩᱛ ᱫᱤᱱ ᱜᱮᱯ, ᱢᱟᱱᱮ ᱵᱚᱞ ᱵᱟᱹᱧ ᱠᱷᱮᱞ ᱫᱟᱲᱮᱭᱟᱫᱼᱟ᱾ ᱮᱱᱠᱷᱟᱱ ᱚᱱᱟ ᱦᱤᱥᱟᱹᱵ ᱛᱮ ᱠᱟᱹᱴᱤᱡ ᱚᱲᱟᱜ ᱠᱚᱨᱮᱱᱟᱜ ᱦᱟᱱᱟ ᱱᱟᱣᱟ ᱯᱨᱚᱵᱞᱮᱢ ᱮᱴᱠᱮᱴᱚᱬᱮ ᱤᱫᱤ ᱛᱮ ᱢᱟᱲᱟᱝ ᱫᱷᱟᱣ ᱤᱧ ᱢᱮᱱ ᱞᱮᱫ ᱜᱮᱭᱟ ᱟᱞᱵᱚᱢ ᱵᱷᱤᱰᱤᱭᱳᱧ ᱟᱹᱜᱩᱭᱟ ᱢᱮᱱᱛᱮ, ᱮᱱᱠᱷᱟᱱ ᱟᱯᱮ ᱠᱚ ᱵᱟᱹᱧ ᱟᱹᱜᱩ ᱫᱟᱲᱮ ᱟᱠᱟᱫ ᱯᱮᱭᱟ᱾ ᱟᱫᱚ ᱱᱮᱥ ᱫᱚ ᱛᱟᱵᱚᱱ ᱱᱚᱣᱟ ᱵᱚᱞ ᱮᱱᱮᱡ ᱥᱤᱡᱤᱱ ᱪᱟᱵᱟ ᱠᱟᱛᱮ ᱫᱚ ᱱᱟᱦᱟᱜ ᱟᱨ ᱢᱤᱫᱴᱟᱝ ᱟᱞᱵᱚᱢ ᱵᱷᱤᱰᱤᱭᱳ ᱫᱚ ᱱᱟᱦᱟᱜ ᱱᱤᱦᱟᱹᱛᱤᱧ ᱟᱹᱜᱩ ᱥᱮᱴᱮᱨ ᱟᱯᱮᱭᱟ ᱛᱟᱵᱚᱱ, ᱟᱯᱮ ᱠᱚ ᱨᱟᱹᱥᱠᱟᱹ ᱦᱚᱪᱚ ᱞᱟᱹᱜᱤᱫ ᱛᱮ ᱱᱟᱦᱟᱜ᱾ ᱟᱨ ᱥᱮᱨᱮᱧ ᱠᱚᱫᱚ ᱯᱩᱨᱟᱹᱯᱩᱨᱤ ᱧᱟᱢ ᱠᱟᱛᱮ ᱨᱮᱰᱤ ᱦᱩᱭ ᱟᱠᱟᱱᱟ᱾ ᱠᱷᱟᱹᱞᱤ ᱱᱚᱣᱟ ᱥᱤᱡᱤᱱ ᱛᱮᱫ, ᱵᱚᱞ ᱮᱱᱮᱡ ᱥᱤᱡᱤᱱ ᱛᱮᱫ ᱪᱟᱵᱟ ᱠᱟᱛᱮᱫ ᱜᱮ ᱱᱟᱦᱟᱜ ᱱᱤᱦᱟᱹᱛᱤ ᱟᱨ ᱢᱤᱫᱴᱟᱝ ᱟᱯᱮ ᱠᱚ ᱨᱟᱹᱥᱠᱟᱹ ᱦᱚᱪᱚ ᱞᱟᱹᱜᱤᱫ ᱱᱟᱦᱟᱜ ᱱᱤᱦᱟᱹᱛᱤ ᱟᱞᱵᱚᱢ ᱱᱟᱦᱟᱜ ᱟᱹᱜᱩ ᱦᱩᱭᱩᱜᱼᱟ ᱛᱟᱵᱚᱱ᱾ ᱟᱫᱚ ᱴᱷᱤᱠ ᱜᱮᱭᱟ, ᱱᱤᱛᱚᱜ ᱫᱚ ᱢᱟᱸᱡᱟᱱ ᱫᱟᱠᱟ ᱠᱚᱵᱚ ᱡᱚᱢ ᱵᱟᱲᱟ ᱧᱚᱜ ᱞᱮᱜᱮ, ᱤᱱᱟᱹ ᱯᱚᱨ ᱱᱟᱦᱟᱜ ᱟᱹᱭᱩᱵ ᱟᱹᱭᱩᱵ ᱵᱮᱲᱟ ᱤᱧ ᱦᱚᱸ ᱜᱚᱰᱟ ᱥᱮᱫ ᱱᱟᱦᱟᱜ ᱤᱧ ᱥᱮᱱ ᱧᱚᱜᱚᱜᱼᱟ, ᱦᱟᱞᱠᱟ ᱯᱷᱩᱞᱠᱟᱹ ᱯᱨᱮᱠᱴᱤᱥ ᱵᱟᱲᱟ, ᱠᱚᱲᱟ ᱠᱚ ᱪᱮᱫ ᱞᱮᱠᱟ ᱟᱞᱮ ᱟᱹᱛᱩ ᱨᱮᱱ ᱛᱤᱱᱟᱹᱜ ᱠᱚ ᱦᱤᱡᱩᱜ ᱠᱟᱱᱟ ᱛᱟᱵᱚᱱ᱾ ᱛᱚ ᱴᱷᱤᱠ ᱜᱮᱭᱟ, ᱱᱤᱛᱚᱜ ᱢᱟᱸᱡᱟᱱ ᱫᱟᱠᱟ ᱜᱮ ᱡᱚᱢ ᱵᱟᱲᱟ ᱱᱤᱡᱮ ᱛᱮᱜᱮ ᱞᱩ ᱦᱩᱭᱩᱜᱼᱟ ᱛᱟᱵᱚᱱ᱾ ᱛᱮᱦᱮᱧᱟᱜ ᱢᱟᱸᱡᱟᱱ ᱫᱟᱠᱟ ᱟᱭᱴᱮᱢ ᱦᱚᱸ ᱞᱩ ᱩᱛᱟᱹᱨ ᱦᱩᱭᱱᱟ ᱱᱤᱡᱮ ᱛᱮᱜᱮ᱾ ᱟᱨ ᱛᱮᱦᱮᱧᱟᱜ ᱢᱟᱸᱡᱟᱱ ᱫᱟᱠᱟ ᱟᱭᱴᱮᱢ ᱫᱚ ᱛᱟᱵᱚᱱ ᱡᱤᱞ ᱩᱛᱩ ᱠᱷᱚᱱᱟᱜ ᱦᱚᱸ ᱥᱤᱵᱤᱞ ᱜᱮ ᱱᱟᱦᱟᱜ ᱤᱧ ᱡᱚᱢ ᱞᱟᱹᱜᱤᱫ ᱛᱟᱵᱚᱱ᱾ ᱟᱫᱚ ᱱᱚᱣᱟ ᱫᱚ ᱱᱟᱦᱟᱜ ᱦᱩᱭᱩᱜ ᱠᱟᱱᱟ ᱢᱟᱹᱰᱤ ᱫᱟᱠᱟ ᱛᱟᱵᱚᱱ᱾ ᱟᱨ ᱱᱚᱣᱟ ᱫᱚ ᱡᱟᱰᱟ ᱟᱨ ᱜᱷᱟᱸᱜᱽᱨᱟ ᱩᱛᱩ ᱠᱟᱱᱟ, ᱟᱨ ᱵᱤᱞᱟᱹᱛᱤ ᱫᱚ ᱵᱟᱭ ᱢᱮᱥᱟ ᱟᱠᱟᱱᱟ ᱛᱟᱵᱚᱱ᱾ ᱟᱨ ᱱᱚᱣᱟ ᱫᱚ ᱱᱟᱦᱟᱜ ᱟᱢᱲᱟ ᱩᱛᱩ ᱠᱟᱱᱟ, ᱠᱷᱟᱹᱞᱤ ᱟᱢᱲᱟ ᱜᱮ, ᱟᱢᱲᱟ ᱴᱚᱴᱮ ᱢᱤᱫᱴᱟᱝ ᱞᱩ ᱡᱚᱝ ᱟᱠᱟᱱᱟ᱾ ᱟᱨ ᱱᱚᱣᱟ ᱫᱚ ᱱᱟᱦᱟᱜ ᱜᱮᱨᱵᱤ᱾ ᱟᱨ ᱱᱚᱣᱟ ᱫᱚ ᱟᱹᱞᱩ ᱵᱟᱯᱷᱟ ᱛᱟᱵᱚᱱ, ᱟᱨ ᱱᱚᱣᱟ ᱫᱚ ᱵᱮᱸᱜᱟᱲ ᱵᱟᱯᱷᱟ᱾ ᱟᱨ ᱛᱮᱦᱮᱧᱟᱜ ᱢᱟᱡᱟᱱ ᱫᱟᱠᱟ ᱟᱭᱴᱮᱢ ᱫᱚ ᱱᱚᱜᱼᱚ ᱱᱚᱝᱠᱟ ᱥᱤᱵᱤᱞ ᱜᱮ ᱞᱮᱲᱮᱢ ᱞᱮᱲᱮᱢ᱾ ᱟᱨ ᱛᱟᱵᱚᱱ ᱚᱱᱮ ᱚᱱᱠᱟ ᱫᱟᱠᱟ ᱠᱚ ᱥᱤᱵᱤᱞ ᱜᱮ ᱞᱮᱲᱮᱢ ᱞᱮᱲᱮᱢ ᱡᱚᱢ ᱴᱟᱭᱤᱴ ᱠᱟᱛᱮᱫ ᱟᱞᱮᱭᱟᱜ ᱵᱟᱲᱜᱮ ᱠᱷᱟᱹᱨᱟᱹᱭ ᱥᱮᱫ ᱨᱮ ᱱᱟᱦᱟᱜ ᱦᱩᱲᱩ ᱠᱚ ᱱᱟᱥᱮᱱᱟᱜ ᱦᱚᱨᱚ ᱵᱟᱲᱟ ᱧᱚᱜ ᱦᱩᱭ ᱟᱠᱟᱱᱟ ᱛᱟᱵᱚᱱ᱾ ᱟᱨ ᱴᱟᱭᱤᱢ ᱫᱚ ᱱᱟᱦᱟᱜ ᱱᱤᱛᱚᱜ ᱥᱟᱰᱮᱭᱮᱱᱟ 4:17᱾ ᱟᱨ ᱵᱟᱵᱟ ᱦᱚᱸ ᱵᱟᱹᱫᱽ ᱥᱮᱫ ᱠᱷᱚᱱᱟᱜ ᱱᱤᱛᱚᱜ ᱦᱮᱡ ᱠᱟᱛᱮᱫ ᱠᱷᱟᱹᱨᱟᱹᱭ ᱠᱚ ᱡᱚᱜ ᱵᱟᱲᱟᱭ ᱪᱷᱩᱴᱟᱹᱣ ᱠᱟᱱᱟ᱾ ᱟᱨ ᱟᱭᱳ ᱫᱚ ᱱᱟᱦᱟᱜ ᱵᱟᱹᱫᱽ ᱠᱷᱚᱱᱟᱜ ᱚᱲᱟᱜ ᱥᱮᱴᱮᱨᱚᱜ ᱛᱮ 5 ᱵᱟᱡᱮ ᱜᱟᱱ ᱫᱚ ᱥᱟᱰᱮ ᱜᱚᱫᱚᱜᱼᱟ᱾ ᱟᱨ ᱱᱮᱛᱟᱨ ᱨᱟᱵᱟᱝ ᱫᱤᱱ ᱢᱟ ᱛᱟᱵᱚᱱ ᱪᱮᱫ ᱤᱧ ᱢᱮᱱᱟ, ᱴᱟᱭᱤᱢ ᱠᱚᱦᱚᱸ ᱴᱟᱴᱠᱟ ᱜᱮ ᱦᱩᱭᱩᱜ ᱠᱟᱱᱟ, ᱴᱷᱤᱠᱟᱹ ᱵᱟᱢ ᱴᱷᱤᱠᱟᱹ ᱫᱟᱲᱮᱭᱟᱜᱼᱟ᱾ ᱱᱮᱛᱟᱨ ᱨᱟᱵᱟᱝ ᱫᱤᱱ ᱢᱟ ᱫᱤᱱ ᱢᱟ ᱦᱩᱰᱤᱧᱚᱜᱼᱟ, ᱧᱤᱫᱟᱹ ᱞᱟᱹᱴᱩᱜᱼᱟ, ᱟᱨ ᱥᱤᱛᱩᱝ ᱫᱤᱱ ᱫᱚ ᱫᱤᱱ ᱞᱟᱹᱴᱩᱜᱼᱟ, ᱧᱤᱫᱟᱹ ᱦᱩᱰᱤᱧᱚᱜᱼᱟ᱾ ᱟᱫᱚ ᱟᱞᱮ ᱥᱮᱫ ᱠᱚᱫᱚ ᱱᱟᱦᱟᱜ ᱨᱟᱵᱟᱝ ᱠᱚᱫᱚ ᱠᱚᱰᱨᱟ ᱜᱮ ᱵᱩᱡᱷᱟᱹᱜ ᱠᱟᱱᱟ, ᱟᱨ ᱟᱯᱮ ᱥᱮᱫ ᱠᱚᱜᱮ ᱱᱟᱦᱟᱜ ᱨᱟᱵᱟᱝ ᱪᱮᱫ ᱞᱮᱠᱟ ᱵᱩᱡᱷᱟᱹᱜ ᱠᱟᱱᱟ, ᱠᱚᱢᱮᱱᱴ ᱢᱟᱫᱽᱫᱷᱚᱢ ᱛᱮ ᱱᱟᱦᱟᱜ ᱤᱧ ᱦᱚᱸᱯᱮ ᱵᱟᱲᱟᱭ ᱧᱚᱜ ᱦᱚᱪᱚᱧᱟ᱾ ᱟᱨ ᱱᱚᱵᱷᱮᱢᱵᱚᱨ ᱠᱷᱚᱱᱟᱜ ᱜᱮ ᱱᱟᱦᱟᱜ ᱟᱞᱮ ᱥᱮᱫ ᱢᱟ ᱟᱹᱰᱤ ᱠᱚᱰᱨᱟ ᱨᱟᱵᱟᱝ, ᱟᱨ ᱰᱤᱥᱮᱢᱵᱚᱨ ᱢᱟᱥ ᱦᱚᱸ ᱱᱟᱦᱟᱜ ᱞᱮᱵᱮᱫ ᱟᱠᱟᱫ ᱠᱷᱟᱱ ᱛᱤᱱᱟᱹᱜ ᱥᱚᱠᱛᱚ ᱨᱟᱵᱟᱝ, ᱟᱹᱰᱤ ᱢᱩᱥᱠᱤᱞ ᱜᱮᱢ ᱵᱩᱡᱷᱟᱹᱣᱟ᱾ ᱟᱨ ᱵᱟᱲᱜᱮ ᱠᱷᱟᱹᱨᱟᱹᱭ ᱥᱩᱨ ᱥᱮᱫ ᱱᱟᱦᱟᱜ ᱱᱚᱜᱼᱚ ᱱᱚᱝᱠᱟ ᱪᱟᱥᱵᱟᱥ ᱠᱚ ᱵᱟᱵᱟ ᱟᱭᱳ ᱛᱟᱹᱠᱤᱱ ᱜᱮ ᱱᱟᱦᱟᱜ ᱠᱤᱱ ᱨᱚᱦᱚᱭ ᱟᱠᱟᱫᱼᱟ ᱛᱟᱵᱚᱱ᱾ ᱱᱚᱣᱟ ᱫᱚ ᱱᱟᱦᱟᱜ ᱢᱩᱞᱟᱹ ᱟᱲᱟᱜ ᱠᱟᱱᱟ, ᱟᱨ ᱱᱚᱣᱟ ᱠᱚᱫᱚ ᱱᱟᱦᱟᱜ, ᱱᱚᱣᱟ ᱦᱚᱸ ᱢᱩᱞᱟᱹ ᱟᱲᱟᱜ ᱜᱮ ᱯᱟᱞᱮ, ᱱᱚᱣᱟ ᱫᱚ ᱠᱚᱥᱲᱟ ᱟᱲᱟᱜ ᱠᱟᱱᱟ᱾ ᱦᱮᱸ ᱵᱟ? ᱟᱭᱳ ᱫᱚ ᱵᱟᱹᱫᱽ ᱨᱮ ᱮᱠᱞᱟ ᱜᱮᱢ ᱵᱟᱹᱜᱤ ᱦᱚᱴᱚ ᱟᱫᱮᱭᱟ? ᱦᱳᱭ, ᱵᱟᱹᱫᱽ ᱨᱮᱜᱮ ᱢᱮᱱᱟᱭᱟ, ᱦᱮᱸ? ᱵᱟᱢ ᱟᱹᱜᱩ ᱩᱛᱟᱹᱨ ᱞᱮᱫᱮᱭᱟ? ᱦᱤᱡᱩᱜ ᱟᱭ ᱱᱟᱦᱟᱜ ᱱᱤᱛᱚᱝ᱾ ᱦᱮᱸ? ᱦᱤᱡᱩᱜ ᱟᱭ᱾ ᱟᱨ ᱫᱟᱠᱟ ᱠᱚᱢ ᱡᱚᱢ ᱟᱠᱟᱫ ᱪᱮ ᱵᱟᱝ ᱢᱟᱡᱟᱱ ᱫᱟᱠᱟ? ᱦᱮᱸ, ᱡᱚᱢ ᱦᱩᱭ ᱟᱠᱟᱱᱟ᱾ ᱯᱩᱨᱟᱹ ᱡᱚᱢ ᱴᱟᱭᱤᱴ? ᱦᱚᱸ᱾ ᱟᱨ ᱯᱩᱨᱟᱹ ᱠᱟᱹᱢᱤ ᱨᱮᱜᱮ ᱟᱢ ᱦᱚᱸᱢ ᱛᱟᱦᱮᱸ ᱠᱚᱜ ᱠᱟᱱᱟ ᱟᱭᱳ ᱞᱮᱠᱟ᱾ ᱦᱳᱭ᱾ ᱟᱨ ᱪᱚᱥᱢᱟ ᱞᱟᱜᱟᱣ ᱠᱟᱛᱮᱫ ᱢᱟ ᱯᱩᱨᱟᱹ ᱦᱤᱨᱳ ᱜᱤᱧ ᱧᱮᱞ ᱢᱮᱭᱟ᱾ ᱦᱳᱭ᱾ ᱟᱢ ᱟᱨ ᱤᱧ ᱡᱩᱫᱤ ᱥᱟᱢᱱᱟ ᱨᱮᱠᱚ ᱛᱤᱸᱜᱩ ᱞᱟᱝᱟ, ᱮᱱᱠᱷᱟᱱ ᱫᱚ ᱟᱢ ᱜᱮ ᱦᱤᱨᱳᱢ ᱧᱮᱞᱚᱜᱼᱟ ᱯᱟᱞᱮᱫ᱾ ᱦᱳᱭ, ᱟᱫᱚ ᱪᱚᱥᱢᱟ ᱱᱚᱣᱟ ᱫᱚ ᱞᱟᱜᱟᱣ ᱦᱩᱭ ᱠᱟᱱᱟ ᱪᱮ? ᱞᱟᱜᱟᱣ ᱦᱩᱭᱩᱜ ᱠᱟᱱᱟ ᱯᱟᱪᱮ᱾ ᱦᱳᱭ᱾ ᱵᱟᱢ ᱞᱟᱜᱟᱣ ᱛᱮᱦᱚᱸ ᱰᱟᱠᱛᱚᱨᱟᱜ ᱠᱟᱛᱷᱟ ᱵᱟᱢ ᱟᱸᱡᱚᱢ ᱛᱮᱦᱚᱸ ᱵᱟᱭ ᱜᱟᱱᱚᱜ ᱠᱟᱱᱟ᱾ ᱦᱳᱭ ᱛᱚ᱾ ᱟᱪᱪᱷᱟ, ᱴᱷᱤᱠ ᱜᱮᱭᱟ, ᱠᱟᱹᱢᱤ ᱵᱟᱲᱟ ᱪᱷᱩᱴᱟᱹᱣ ᱨᱮᱜᱮ ᱛᱟᱦᱮᱱ ᱢᱮ ᱛᱚᱵᱮ᱾ ᱦᱳᱭ, ᱱᱚᱣᱟ ᱠᱚ ᱡᱚᱜ ᱥᱟᱢᱴᱟᱣ ᱦᱩᱲᱩ ᱠᱚ ᱱᱚᱰᱮ᱾ ᱦᱳᱭ ᱛᱚ᱾ ᱜᱮᱸᱰᱮ ᱠᱚ ᱵᱟᱹᱭᱥᱟᱹᱣ᱾ ᱟᱨ ᱱᱚᱜᱼᱚᱭ ᱱᱚᱝᱠᱟ ᱱᱟᱜ ᱠᱚᱢ ᱥᱚᱢ ᱠᱷᱟᱹᱨᱟᱹᱭ ᱨᱮ ᱦᱩᱲᱩ ᱞᱮ ᱟᱹᱜᱩ ᱧᱚᱜ ᱟᱠᱟᱫ ᱛᱟᱵᱚᱱ᱾ ᱟᱨ ᱵᱟᱫ ᱵᱟᱹᱠᱤ ᱫᱚ ᱱᱟᱦᱟᱜ ᱦᱩᱲᱩ ᱫᱚ ᱦᱟᱱᱟ ᱵᱟᱹᱫᱽ ᱥᱮᱫ ᱠᱚᱨᱮ ᱜᱮ ᱱᱟᱦᱟᱜ ᱞᱮ ᱫᱟᱞ ᱪᱟᱵᱟ ᱪᱟᱵᱟ᱾ ᱦᱳᱭ᱾ ᱟᱨ ᱢᱩᱞᱤᱭᱟᱹ ᱠᱚ ᱱᱟᱦᱟᱜ ᱞᱮ ᱟᱹᱪᱩ ᱵᱟᱲᱟ ᱧᱚᱜ ᱟᱠᱟᱫ ᱠᱚᱣᱟ ᱠᱚᱢ ᱥᱚᱢ᱾ ᱵᱟᱹᱫᱽ ᱥᱮᱫ ᱨᱮᱜᱮ ᱚᱱᱛᱮ ᱨᱮ ᱫᱟᱞ ᱦᱩᱭᱩᱜᱼᱟ ᱜᱟᱹᱰᱤ ᱛᱮ᱾ ᱜᱟᱹᱰᱤ ᱛᱮ᱾ ᱱᱮᱛᱟᱨ ᱫᱚ ᱥᱮᱫᱟᱭ ᱞᱮᱠᱟ, ᱢᱟᱱᱮ, ᱥᱮᱫᱟᱭ ᱫᱚ ᱪᱟᱥᱵᱟᱥ ᱠᱚ ᱟᱹᱰᱤ ᱠᱚᱥᱴᱚ ᱛᱟᱦᱮᱸᱫ, ᱱᱮᱛᱟᱨ ᱫᱚ ᱠᱟᱹᱴᱤᱡ ᱱᱟᱥᱮᱱᱟᱜ ᱟᱨᱟᱢ ᱧᱚᱜ ᱠᱟᱱᱟ ᱵᱚ ᱪᱟᱥᱵᱟᱥ ᱠᱚᱨᱮ, ᱪᱮᱫᱟᱜ ᱥᱮ ᱱᱮᱛᱟᱨ ᱢᱟ ᱢᱮᱥᱤᱱ ᱛᱮᱜᱮ ᱡᱚᱛᱚᱣᱟᱜ ᱵᱚ ᱪᱮᱠᱟᱭᱮᱫ ᱫᱚ᱾ ᱢᱟᱱᱮ, ᱱᱮᱛᱟᱨ ᱫᱚ ᱰᱟᱹᱝᱨᱤ ᱠᱚᱛᱮ ᱦᱚᱸ ᱵᱟᱝ ᱥᱤ ᱦᱩᱭᱩᱜ ᱠᱟᱱᱟ, ᱱᱮᱛᱟᱨ ᱫᱚ ᱜᱟᱹᱰᱤ ᱠᱷᱟᱱ ᱜᱮ ᱥᱤ, ᱴᱨᱟᱠᱴᱚᱨ ᱠᱷᱟᱱ ᱜᱮ ᱥᱤ᱾ ᱟᱨ ᱦᱩᱲᱩ ᱠᱚᱦᱚᱸ, ᱢᱟᱱᱮ, ᱥᱮᱫᱟᱭ ᱫᱚ ᱟᱹᱜᱩ ᱠᱟᱛᱮ ᱫᱟᱞ ᱦᱩᱭᱩᱜ ᱛᱟᱦᱮᱸᱫ, ᱢᱟᱰᱟ ᱦᱩᱭᱩᱜ ᱛᱟᱦᱮᱸᱫ, ᱱᱮᱛᱟᱨ ᱫᱚ ᱜᱟᱹᱰᱤ ᱨᱮ, ᱦᱟᱱᱟ ᱵᱟᱹᱫᱽ ᱨᱮᱜᱮ ᱰᱟᱭᱨᱮᱠᱴ ᱢᱤᱫ ᱢᱚᱴ ᱨᱮ ᱢᱮᱥᱤᱱ ᱛᱮ ᱮᱸᱰᱮ ᱜᱮ ᱫᱟᱞ ᱛᱟᱨᱟ, ᱮᱸᱰᱮ ᱜᱮ ᱦᱩᱲᱩ ᱠᱚᱦᱚᱸ ᱤᱭᱟᱹ ᱛᱟᱨᱟ, ᱵᱟᱪᱷᱟᱣ ᱠᱟᱛᱮ ᱚᱰᱚᱠ ᱛᱟᱨᱟ ᱵᱟᱪᱷᱟᱣᱟ᱾ ᱦᱳᱭ, ᱚᱱᱛᱮ ᱫᱚ ᱥᱩᱵᱤᱫᱷᱟ ᱦᱩᱭ ᱠᱟᱱᱟ᱾ ᱟᱨ ᱦᱩᱲᱩ ᱤᱨᱚᱜ ᱠᱚᱫᱚ ᱱᱟᱦᱟᱜ ᱯᱩᱨᱟᱹ ᱜᱮ ᱱᱟᱦᱟᱜ ᱱᱚᱣᱟ ᱜᱷᱩᱴᱩ ᱠᱮᱫᱟᱨ ᱠᱚᱫᱚ ᱠᱚ ᱪᱷᱤᱸᱰᱟᱹᱣ ᱵᱟᱲᱟ ᱜᱚᱫ ᱟᱠᱟᱜᱼᱟ᱾ ᱱᱚᱣᱟ ᱫᱚ ᱱᱟᱦᱟᱜ ᱟᱞᱮᱭᱟᱜ ᱵᱟᱹᱫᱽ ᱦᱩᱲᱩ ᱫᱚ ᱵᱟᱝ ᱠᱟᱱᱟ, ᱱᱚᱣᱟ ᱫᱚ ᱟᱞᱮ ᱚᱲᱟᱜ ᱥᱩᱨ ᱫᱟᱫᱟ ᱛᱟᱠᱚᱣᱟᱜ ᱦᱩᱲᱩ ᱠᱟᱱᱟ ᱱᱟᱦᱟᱜ, ᱱᱚᱰᱮ ᱦᱚᱸ ᱟᱹᱰᱤ ᱪᱮᱦᱨᱟ ᱦᱩᱭ ᱟᱠᱟᱱᱟ᱾ ᱟᱫᱚ ᱱᱚᱰᱮ ᱫᱚ ᱱᱟᱦᱟᱜ ᱵᱟᱭ ᱵᱤᱞᱤ ᱥᱟᱹᱛ ᱟᱠᱟᱱ ᱛᱮ ᱱᱟᱦᱟᱜ ᱤᱨ ᱠᱚ ᱵᱟᱠᱚ ᱤᱨ ᱜᱚᱫ ᱟᱠᱟᱜᱼᱟ᱾ ᱱᱚᱜᱼᱚ ᱱᱚᱝᱠᱟ ᱛᱟᱵᱚᱱ ᱟᱞᱮ ᱫᱤᱥᱚᱢ ᱦᱩᱲᱩ ᱫᱚ᱾ ᱟᱨ ᱟᱞᱮ ᱟᱹᱛᱩ ᱜᱚᱰᱟ ᱦᱚᱸᱧ ᱥᱮᱴᱮᱨ ᱩᱛᱟᱹᱨ ᱜᱚᱫ ᱮᱱᱟ ᱠᱷᱟᱪ ᱢᱮᱱᱛᱮ ᱛᱟᱵᱚᱱ, ᱤᱧᱟᱹᱜ ᱵᱟᱭᱤᱠ ᱛᱮᱜᱮ ᱥᱟᱫᱚᱢ ᱛᱮ᱾ ᱟᱨ ᱠᱚᱲᱟ ᱠᱚᱦᱚᱸ ᱠᱤᱪᱷᱤ ᱠᱚ ᱦᱮᱡ ᱧᱚᱜ ᱟᱠᱟᱱᱟ ᱱᱟᱦᱟᱜ᱾ ᱟᱹᱭᱩᱵ ᱵᱮᱲᱟ ᱫᱚ ᱠᱚᱲᱟ ᱫᱚᱠᱚ ᱦᱤᱡᱩᱜ ᱜᱮᱭᱟ᱾ ᱟᱨ ᱠᱟᱹᱥᱤᱭᱟᱹᱵᱮᱰᱟ ᱴᱩᱨᱱᱟᱢᱮᱱᱴ ᱨᱮᱦᱚᱸ ᱱᱟᱦᱟᱜ ᱮᱱᱴᱨᱤ ᱧᱚᱜ ᱦᱩᱭ ᱟᱠᱟᱱᱟ᱾ ᱟᱨ ᱡᱟᱹᱨᱥᱤ ᱠᱚ ᱱᱟᱦᱟᱜ ᱚᱰᱟᱨ ᱦᱩᱭ ᱟᱠᱟᱱᱟ, ᱫᱚ ᱵᱟᱭ ᱥᱮᱴᱮᱨ ᱟᱠᱟᱱᱟ᱾ ᱡᱟᱹᱨᱥᱤ ᱠᱚ ᱱᱟᱦᱟᱜ, ᱴᱤ ᱥᱟᱨᱴ ᱠᱚ ᱥᱮᱴᱮᱨᱚᱜᱼᱟ ᱛᱟᱵᱚᱱ ᱠᱚᱲᱟ ᱠᱚ ᱞᱟᱹᱜᱤᱫ ᱱᱟᱦᱟᱜ᱾ ᱟᱨ ᱠᱟᱹᱥᱤᱭᱟᱹᱵᱮᱰᱟ ᱨᱮ ᱮᱱᱴᱨᱤ ᱧᱚᱜ ᱦᱩᱭ ᱟᱠᱟᱱ ᱛᱟᱦᱮᱱᱟ᱾ ᱚᱸᱰᱮ ᱠᱚᱲᱟ ᱠᱚᱠᱚ ᱦᱤᱡᱩᱜ ᱠᱟᱱᱟ, ᱠᱩᱨᱩᱢᱩᱴᱩ ᱯᱩᱨᱟᱹ ᱯᱨᱮᱠᱴᱤᱥ ᱠᱚ ᱪᱷᱩᱴᱟᱹᱣ ᱟᱠᱟᱱᱟ᱾ ᱱᱮᱛᱟᱨ ᱢᱮᱱᱟᱜᱼᱟ PGMD Soren ᱠᱚᱲᱟ ᱦᱚᱸ᱾ ᱪᱮᱫ ᱞᱮᱠᱟ? ᱦᱮᱸ? ᱯᱩᱨᱟᱹ ᱪᱷᱩᱴᱟᱹᱣ ᱨᱮ ᱢᱮᱱᱟᱢ ᱜᱮᱭᱟ ᱛᱚ? ᱪᱷᱩᱴᱟᱹᱣ ᱨᱮᱜᱮ ᱛᱟᱦᱮᱸ ᱠᱚᱜ ᱢᱮ, PGMD Soren ᱠᱚᱲᱟ᱾ ᱟᱨ ᱠᱷᱚᱵᱚᱨ ᱪᱮᱫ ᱞᱮᱠᱟ? ᱱᱟᱯᱟᱭ ᱜᱮᱛᱚ? ᱦᱳᱭ᱾ ᱟᱨ ᱱᱮᱛᱟᱨ ᱟᱨᱦᱚᱸ ᱱᱟᱣᱟ ᱠᱚᱲᱟ ᱚᱠᱚᱭ? ᱥᱟᱱᱤ ᱴᱩᱰᱩ? ᱦᱳᱭ᱾ ᱥᱟᱱᱤ ᱴᱩᱰᱩ ᱪᱮ? ᱡᱚᱦᱟᱨ, ᱡᱚᱦᱟᱨ᱾ ᱢᱮᱥᱤ ᱴᱩᱰᱩ? ᱟᱨ ᱪᱮᱫ ᱞᱮᱠᱟ? ᱴᱷᱤᱠ ᱜᱮᱭᱟᱢ ᱛᱚ? ᱴᱷᱤᱠ ᱜᱮᱭᱟ᱾ ᱟᱨ ᱪᱮᱫ ᱞᱮᱠᱟ? ᱟᱹᱰᱤ ᱫᱤᱱ ᱯᱚᱨᱮ ᱥᱟᱨᱡᱚᱢᱰᱤ ᱜᱚᱰᱟᱢ ᱩᱭᱦᱟᱹᱨ ᱠᱮᱜᱼᱟ? ᱟᱹᱰᱤ ᱫᱤᱱ ᱯᱚᱨᱮ ᱫᱚ ᱵᱟᱝ, ᱦᱮᱡ ᱵᱟᱲᱟᱜ ᱠᱟᱱ ᱜᱮᱭᱟ᱾ ᱦᱮᱡ ᱵᱟᱲᱟᱜ ᱠᱟᱱ ᱜᱮᱭᱟᱢ? ᱟᱢ ᱜᱮ ᱵᱟᱹᱧ ᱧᱮᱞ ᱧᱟᱢᱮᱫ ᱢᱮᱭᱟ᱾ ᱵᱟᱢ ᱧᱮᱞ ᱧᱟᱢᱤᱧ ᱠᱟᱱᱟ, ᱵᱟᱞᱟᱝ ᱧᱟᱯᱟᱢ ᱫᱟᱲᱮᱭᱟᱜ ᱠᱟᱱᱟ ᱟᱞᱟᱝ᱾ ᱵᱟᱞᱟᱝ ᱧᱟᱯᱟᱢ ᱫᱟᱲᱮᱭᱟᱜ ᱠᱟᱱᱟ᱾ ᱟᱢᱮᱢ ᱦᱤᱡᱩᱜ ᱠᱟᱱᱟ, ᱢᱟᱲᱟᱝᱚᱜ ᱠᱟᱱᱟᱢ, ᱤᱧ ᱦᱤᱡᱩᱜ ᱠᱟᱹᱱᱟᱹᱧ, ᱛᱟᱭᱱᱚᱢᱚᱜ ᱠᱟᱱᱟ᱾ ᱪᱮ ᱤᱧ ᱢᱟᱲᱟᱝᱚᱜ ᱠᱟᱱᱟ, ᱟᱢ ᱛᱟᱭᱱᱚᱢᱚᱜ ᱠᱟᱱᱟ, ᱯᱟᱪᱮ? ᱤᱧ ᱢᱟᱲᱟᱝᱚᱜ ᱠᱟᱱᱟ᱾ ᱟᱪᱪᱷᱟ᱾ ᱟᱨ ᱱᱚᱜᱼᱚ ᱱᱚᱝᱠᱟ ᱠᱚᱲᱟ ᱠᱚ ᱰᱟᱸᱰᱩ ᱥᱮᱴ, ᱱᱮᱛᱟᱨ ᱫᱚ ᱚᱱᱟ ᱫᱟᱸᱫᱩ ᱦᱮᱢᱵᱨᱚᱢ, ᱥᱟᱨᱡᱚᱢᱰᱤ ᱨᱤᱱᱤᱡ ᱠᱷᱮᱞᱟᱰᱤ ᱠᱟᱱᱟᱭ᱾ ᱵᱟ ᱫᱟᱸᱫᱩ? ᱥᱟᱨᱡᱚᱢᱰᱤ ᱫᱚ ᱵᱟᱝ, ᱠᱟᱫᱚᱬᱮ ᱜᱮ᱾ ᱠᱟᱫᱚᱬᱮ ᱜᱮ? ᱦᱟᱴ, ᱟᱢ ᱫᱚ ᱠᱟᱫᱚᱬᱮ ᱦᱚᱲ ᱠᱚᱢ ᱵᱟᱝ ᱠᱟᱱᱟ᱾ ᱚᱠᱚᱭ ᱢᱮᱱᱟᱜ ᱠᱟᱫᱚᱬᱮ? ᱟᱫᱷᱟᱨ ᱠᱟᱨᱰ ᱤᱧ ᱟᱹᱜᱩᱭᱟ ᱵᱟᱝᱠᱷᱟᱱ᱾ ᱟᱫᱷᱟᱨ ᱠᱟᱨᱰ, ᱟᱫᱷᱟᱨ ᱠᱟᱨᱰ ᱨᱮᱫᱚ ᱦᱟᱱᱟ ᱮᱴᱟᱜ ᱟᱹᱛᱩ ᱢᱮᱱᱟᱜᱼᱟ᱾ ᱠᱟᱫᱚᱬᱮ ᱟᱹᱛᱩ ᱠᱚᱲᱟᱢ ᱞᱟᱹᱭᱚᱜ ᱠᱟᱱᱟ᱾ ᱟᱫᱚ ᱱᱩᱭ ᱫᱚ ᱱᱟᱦᱟᱜ ᱟᱞᱮ ᱦᱩᱰᱤᱧ ᱴᱚᱞᱟ ᱥᱟᱨᱡᱚᱢᱰᱤ ᱠᱚᱲᱟ ᱠᱟᱱᱟ, ᱢᱮᱱᱫᱚ ᱱᱟᱦᱟᱜ ᱠᱟᱫᱚᱬᱮ ᱜᱮ ᱢᱤᱫᱴᱟᱜ ᱡᱟᱦᱮᱨ ᱨᱮᱜᱮ ᱵᱚᱸᱜᱟ ᱵᱩᱨᱩᱭᱟ᱾ ᱟᱨ ᱱᱮᱛᱟᱨ ᱨᱮ ᱢᱮᱱᱟᱜ ᱠᱚᱣᱟ ᱵᱟᱹᱪᱪᱩ ᱜᱤᱫᱽᱨᱟᱹ, ᱱᱮᱛᱟᱨ ᱫᱚ ᱢᱮᱱᱟᱜᱼᱟ ᱨᱮᱝᱜᱚ᱾ ᱟᱢᱟᱜ ᱧᱩᱛᱩᱢ ᱛᱟᱞᱟᱝ ᱪᱮᱫ? ᱥᱨᱤ ᱨᱮᱝᱜᱚ ᱢᱩᱫᱤᱭᱟ᱾ ᱥᱨᱤ ᱨᱮᱝᱜᱚ ᱢᱩᱫᱤᱭᱟ? ᱦᱳᱭ᱾ ᱟᱪᱪᱷᱟ, ᱟᱨ ᱵᱟᱵᱟᱣᱟᱜ ᱧᱩᱛᱩᱢ ᱫᱚ? ᱜᱟᱞᱟᱭ ᱢᱩᱫᱤᱭᱟ᱾ ᱜᱟᱞᱚᱭ ᱢᱩᱫᱤᱭᱟ? ᱦᱳᱭ᱾ ᱟᱪᱪᱷᱟ, ᱟᱹᱰᱤ ᱵᱷᱮᱜᱟᱨ ᱜᱮ ᱛᱟᱞᱟᱝ, ᱥᱟᱣᱩᱛᱷ ᱵᱷᱤᱞᱤᱭᱟᱱ ᱞᱮᱠᱟ ᱜᱮᱠᱚ ᱧᱩᱛᱩᱢ ᱟᱠᱟᱫ ᱢᱮᱭᱟ ᱯᱟᱪᱮ᱾ ᱛᱤᱱᱟᱹᱜ ᱨᱮᱢ ᱯᱟᱲᱦᱟᱜ ᱠᱟᱱᱟ? 5 ᱠᱞᱟᱥ᱾ 5 ᱠᱞᱟᱥ᱾ ᱚᱠᱟᱨᱮᱢ ᱯᱟᱲᱦᱟᱜ ᱠᱟᱱᱟ? ᱱᱚᱸᱰᱮ᱾ ᱛᱤᱱᱟᱹᱜ ᱯᱚᱱᱤᱠᱟᱢ ᱵᱟᱲᱟᱭᱟ? ᱛᱤᱱᱟᱹᱜ ᱯᱚᱱᱤᱠᱟ? ᱞᱟᱹᱭ ᱧᱚᱜ ᱢᱮ ᱛᱟᱞᱟᱝ᱾ ᱦᱮᱸ? ᱠᱚᱢ ᱜᱮ᱾ ᱠᱚᱢ ᱜᱮ? ᱞᱟᱹᱭ ᱢᱮᱥᱮ ᱮᱱᱨᱮᱦᱚᱸ᱾ ᱛᱤᱱᱟᱹᱜ ᱠᱮ? 12 ᱠᱮ ᱥᱮ᱾ 12 ᱠᱮ? ᱟᱪᱪᱷᱟ, ᱟᱨ ᱱᱚᱛᱮ ᱨᱮ ᱢᱮᱱᱟᱭᱟ, ᱟᱢᱟᱜ ᱧᱩᱛᱩᱢ ᱛᱟᱞᱟᱝ ᱪᱮᱫ ᱯᱟᱴᱤ? ᱥᱨᱤᱢᱟᱛᱟ ᱦᱮᱢᱵᱨᱚᱢ᱾ ᱥᱨᱤ? ᱢᱟᱛᱟ ᱦᱮᱢᱵᱨᱚᱢ᱾ ᱥᱨᱤᱢᱟᱛᱟ ᱦᱮᱢᱵᱨᱚᱢ? ᱦᱳᱭ᱾ ᱥᱨᱤᱢᱚᱛᱤ ᱫᱚ ᱵᱟᱝᱟ? ᱦᱳᱭ᱾ ᱥᱨᱤᱢᱟᱛᱟ ᱦᱮᱢᱵᱨᱚᱢ? ᱦᱳᱭ᱾ ᱟᱪᱪᱷᱟ, ᱟᱹᱰᱤ ᱵᱷᱮᱜᱟᱨ ᱧᱩᱛᱩᱢ᱾ ᱛᱤᱱᱟᱹᱜ ᱮᱢ ᱯᱟᱲᱦᱟᱜ ᱠᱟᱱᱟ ᱟᱢ? 6᱾ 6? ᱦᱳᱭ᱾ ᱵᱟᱵᱟ, ᱚᱠᱟᱨᱮᱢ ᱯᱟᱲᱦᱟᱜ ᱠᱟᱱᱟ? ᱵᱚᱫᱽᱲᱟ᱾ ᱵᱚᱫᱽᱲᱟ ᱦᱟᱭ ᱥᱠᱩᱞ? ᱦᱳᱭ᱾ ᱦᱟᱭ ᱥᱠᱩᱞ ᱪᱮ ME school? ᱦᱟᱭ ᱥᱠᱩᱞ᱾ ᱦᱟᱭ ᱥᱠᱩᱞ ᱨᱮ? ᱦᱳᱭ᱾ ᱵᱟᱵᱟ, 6 ᱠᱞᱟᱥ ᱨᱮ ᱦᱟᱭ ᱥᱠᱩᱞ? ME school ᱨᱮᱢ ᱯᱟᱲᱦᱟᱜ ᱠᱟᱱᱟ, ME school. ᱟᱨ ᱪᱮᱫ ᱮᱢ ᱡᱚᱢᱟ? ᱠᱩᱨᱠᱩᱨᱤ? ᱦᱳᱭ, ᱱᱚᱣᱟ ᱡᱚᱢ ᱛᱮ ᱯᱩᱨᱟᱹ ᱵᱚᱰᱤᱢ ᱵᱮᱱᱟᱣᱟ? ᱚᱠᱚᱭ ᱠᱤᱨᱤᱧ ᱟᱠᱟᱫ ᱢᱮᱭᱟ ᱱᱚᱣᱟ? ᱢᱚᱱᱛᱨᱤ᱾ ᱚᱠᱚᱭ? ᱚᱠᱚᱭ ᱠᱤᱨᱤᱧ ᱟᱠᱟᱫ ᱢᱮᱭᱟ? ᱦᱳᱭ? ᱥᱤᱱᱜᱚ᱾ ᱥᱤᱱᱜᱚᱭ ᱠᱤᱨᱤᱧ ᱟᱠᱟᱫ ᱢᱮᱭᱟ? ᱦᱳᱭ᱾ ᱟᱨ ᱯᱩᱭᱥᱟᱹ ᱵᱟᱵᱟ ᱵᱟᱭ ᱮᱢ ᱵᱟᱲᱟ ᱟᱢᱟ? ᱮᱢᱟᱹᱧ ᱜᱮᱭᱟ᱾ ᱮᱢᱟᱢ ᱜᱮᱭᱟ? ᱥᱠᱩᱞ ᱥᱮᱱᱚᱜ ᱡᱚᱠᱷᱚᱱ ᱛᱤᱱᱟᱹᱜ ᱮᱢᱟᱢᱟ? ᱟᱢ ᱵᱟᱹᱧ ᱠᱚᱭᱟ᱾ ᱵᱟᱢ ᱠᱚᱭᱟ? ᱚ ᱦᱚᱸ, ᱥᱠᱩᱞ ᱨᱮ ᱫᱟᱠᱟ ᱠᱚ ᱮᱢᱟ ᱯᱮᱭᱟ ᱪᱮ ᱵᱟᱝ? ᱦᱳᱭ᱾ ᱮᱢᱟ ᱯᱮ ᱜᱮᱭᱟ ᱠᱚ? ᱦᱳᱭ᱾ ᱟᱨ ᱚᱸᱰᱟ ᱫᱚ? ᱦᱳᱭ᱾ ᱚᱠᱟ ᱦᱤᱞᱳᱜ ᱠᱚ ᱮᱢᱟ ᱯᱮᱭᱟ? ᱵᱩᱫᱷᱵᱟᱨ᱾ ᱵᱩᱫᱷᱵᱟᱨ? ᱵᱩᱫᱷᱵᱟᱨ ᱥᱩᱢᱩᱝ ᱜᱮ? ᱟᱨ? ᱟᱨ ᱥᱳᱢᱵᱟᱨ᱾ ᱥᱳᱢᱵᱟᱨ᱾ ᱟᱨ ᱥᱩᱠᱩᱞᱵᱟᱨ ᱦᱚᱸ᱾ ᱥᱩᱠᱩᱞᱵᱟᱨ, ᱵᱟᱵᱟ, ᱯᱮ ᱫᱤᱱ? ᱦᱳᱭ᱾ ᱚ, ᱟᱨ ᱡᱤᱞ ᱫᱟᱠᱟ ᱫᱚ? ᱡᱤᱞ ᱫᱟᱠᱟ ᱫᱚ ᱵᱟᱝ ᱜᱮ᱾ ᱡᱤᱞ ᱫᱟᱠᱟ ᱫᱚ ᱵᱟᱝ? ᱦᱳᱭ᱾ ᱟᱢ ᱵᱟᱵᱟᱣᱟᱜ ᱧᱩᱛᱩᱢ ᱪᱮᱫ? ᱯᱟᱥᱱᱟ ᱦᱮᱢᱵᱨᱚᱢ᱾ ᱯᱟᱥᱱᱟ ᱦᱮᱢᱵᱨᱚᱢ? ᱦᱳᱭ᱾ ᱟᱪᱪᱷᱟ, ᱴᱷᱤᱠ ᱜᱮᱭᱟ, ᱵᱮᱥ ᱫᱷᱟᱨᱟ ᱯᱟᱲᱦᱟᱜ ᱢᱮ, ᱦᱳᱭ ᱪᱮ? ᱦᱳᱭ᱾ ᱟᱨ ᱠᱚᱲᱟ ᱠᱚ ᱯᱩᱨᱟᱹ ᱠᱚ ᱵᱚᱞᱚ ᱩᱛᱟᱹᱨ ᱜᱚᱫ ᱮᱱᱟ᱾ ᱴᱷᱤᱠ ᱜᱮᱭᱟ ᱛᱟᱵᱚᱱ, ᱤᱧᱦᱚᱸ ᱱᱤᱛᱚᱜ ᱥᱟᱡᱟᱣ ᱥᱟᱯᱲᱟᱣ ᱠᱟᱛᱮᱫ ᱱᱟᱥᱮᱱᱟᱜ ᱥᱴᱨᱮᱪᱤᱝ ᱵᱟᱲᱟ ᱠᱟᱛᱮᱫ ᱤᱧᱦᱚᱸ ᱱᱟᱥᱮᱱᱟᱜ ᱠᱚᱲᱟ ᱠᱚ ᱥᱟᱞᱟᱜ ᱦᱟᱹᱞᱠᱟᱹ ᱯᱷᱩᱞᱠᱟᱹᱧ ᱫᱟᱹᱲ ᱵᱟᱲᱟ ᱧᱚᱜᱟ ᱠᱟᱹᱴᱤᱡ᱾ ᱟᱨ ᱯᱩᱨᱟᱹᱯᱩᱨᱤ ᱯᱷᱩᱞ ᱜᱚᱰᱟ ᱩᱛᱟᱹᱨ ᱛᱮᱦᱮᱧ ᱫᱚ ᱱᱟᱦᱟᱜ ᱮᱱᱮᱡ ᱦᱩᱭᱩᱜ ᱠᱟᱱᱟ ᱛᱟᱵᱚᱱ᱾ ᱤᱧᱦᱚᱸ ᱥᱟᱡ ᱥᱟᱯᱲᱟᱣ ᱨᱮᱰᱤ ᱩᱛᱟᱹᱨ ᱦᱩᱭᱱᱟ, ᱦᱟᱹᱞᱠᱟᱹ ᱯᱷᱩᱞᱠᱟᱹ ᱢᱩᱪᱟᱹᱫ ᱢᱩᱪᱟᱹᱫ ᱴᱟᱜ ᱤᱧ ᱵᱚᱞᱚᱱ ᱞᱟᱹᱜᱤᱫ ᱱᱟᱦᱟᱜ ᱛᱟᱵᱚᱱ᱾ ᱨᱮᱝᱜᱚ, ᱟᱨ ᱪᱮᱫ ᱞᱮᱠᱟ ᱟᱢ ᱵᱟᱢ ᱵᱚᱞᱚᱱ ᱠᱟᱱᱟ? ᱵᱟᱢ ᱵᱚᱞᱚᱱᱟ? A few moments later. ᱟᱨ ᱛᱟᱵᱚᱱ ᱢᱚᱭᱫᱟᱱ ᱠᱷᱚᱱᱟᱜ ᱚᱲᱟᱜ ᱦᱚᱸᱧ ᱥᱮᱴᱮᱨ ᱩᱛᱟᱹᱨ ᱜᱚᱫ ᱮᱱᱟ᱾ ᱴᱟᱭᱤᱢ ᱫᱚ ᱱᱟᱦᱟᱜ ᱱᱤᱛᱚᱜ ᱥᱟᱰᱮᱭᱮᱱᱟ 6:17᱾ ᱟᱨ ᱛᱮᱦᱮᱧ ᱫᱚ ᱱᱟᱦᱟᱜ ᱟᱹᱭᱩᱵ ᱫᱟᱠᱟ ᱫᱚ ᱯᱩᱨᱟᱹ ᱡᱤᱞ ᱩᱛᱩ ᱥᱟᱞᱟᱜ ᱜᱮ ᱱᱟᱦᱟᱜ ᱫᱟᱠᱟ ᱞᱮ ᱡᱚᱢᱟ ᱛᱟᱵᱚᱱ, ᱪᱮᱫᱟᱜ ᱥᱮ ᱚᱲᱟᱜ ᱨᱤᱱᱤᱡ ᱜᱮ ᱱᱟᱦᱟᱜ ᱥᱟᱺᱰᱤ ᱢᱤᱫᱴᱟᱝ ᱵᱟᱵᱟ ᱜᱚᱡ ᱠᱟᱛᱮᱫ ᱯᱩᱨᱟᱹ ᱜᱮᱫ ᱱᱟᱦᱟᱜ ᱪᱷᱩᱴᱟᱹᱣ ᱠᱟᱱᱟ, ᱥᱤᱢ ᱡᱤᱞ ᱜᱮᱫ᱾ ᱟᱨ ᱪᱮᱫ ᱦᱤᱥᱟᱹᱵ ᱛᱮ ᱪᱚ ᱱᱟᱦᱟᱜ ᱛᱮᱦᱮᱧ ᱵᱟᱵᱟ ᱥᱤᱢᱮ ᱜᱚᱡ ᱠᱮᱫᱮᱭᱟ, ᱯᱩᱨᱟᱹ ᱪᱷᱩᱴᱟᱹᱣ ᱠᱟᱱᱟᱭ᱾ ᱟᱨ ᱠᱟᱹᱢᱤ ᱦᱚᱸ ᱚᱱᱠᱟ ᱜᱮ ᱦᱩᱭᱩᱜ ᱠᱟᱱ ᱫᱚ ᱵᱟᱭ ᱪᱟᱵᱟᱜᱼᱟ, ᱤᱱᱟᱹᱜ ᱦᱚᱸ ᱡᱤᱞ ᱦᱚᱸ ᱵᱟᱢ ᱡᱚᱢ ᱞᱮᱠᱷᱟᱱ ᱵᱟᱭ ᱪᱷᱟᱨᱟᱜ ᱠᱟᱱᱟ᱾ ᱦᱳᱭ, ᱟᱨ ᱨᱳᱜᱟ ᱠᱚ ᱧᱟᱢ ᱟᱠᱟᱱ ᱠᱷᱟᱱ ᱥᱤᱢ ᱠᱚ ᱡᱚᱛᱚ ᱠᱚ ᱜᱚᱡ ᱪᱟᱵᱟᱜᱼᱟ, ᱵᱟᱭ ᱪᱟᱵᱟᱜᱼᱟ᱾ ᱦᱳᱭ, ᱵᱮᱠᱟᱨᱚᱜᱼᱟ ᱠᱚ᱾ ᱦᱳᱭ, ᱢᱟᱹᱡᱷᱨᱤ ᱢᱟᱹᱡᱷᱨᱤ ᱡᱚᱢ ᱫᱚᱨᱠᱟᱨ ᱜᱮ, ᱵᱟᱠᱷᱟᱱ ᱫᱟᱲᱮ ᱚᱠᱟ ᱠᱷᱚᱱᱟᱜ ᱦᱤᱡᱩᱜᱼᱟ? ᱡᱤᱞ ᱦᱚᱸ ᱵᱟᱢ ᱡᱚᱢ ᱞᱮᱠᱷᱟᱱ ᱫᱟᱲᱮ ᱵᱟᱭ ᱦᱤᱡᱩᱜᱼᱟ, ᱪᱮ ᱵᱟᱝ? ᱦᱳᱭ᱾ ᱟᱨ ᱱᱚᱜᱼᱚᱭ ᱛᱟᱵᱚᱱ ᱦᱟᱸᱜ ᱱᱚᱣᱟ ᱯᱟᱠᱟ ᱯᱟᱠᱤ 1 ᱠᱤᱞᱳ ᱜᱟᱱ ᱫᱚ ᱦᱩᱭ ᱜᱚᱫᱚᱜ ᱜᱮᱭᱟ ᱪᱮ᱾ ᱟᱨ ᱦᱚᱲ ᱦᱚᱸᱞᱮ ᱪᱟᱨ ᱡᱚᱱ ᱫᱚ ᱯᱩᱨᱟᱹ ᱥᱟᱯᱷᱤᱥᱤᱭᱮᱱᱴ ᱞᱮ ᱦᱩᱭᱩᱜᱼᱟ ᱪᱮ᱾ ᱦᱳᱭ᱾ ᱠᱚᱥᱟᱭᱟᱞᱮ ᱟᱫᱷᱟᱱ ᱫᱚ, ᱟᱫᱷᱟᱱ ᱫᱚᱞᱮ ᱞᱮᱴᱚ ᱜᱚᱫᱟ᱾ ᱦᱳᱭ ᱥᱮ ᱵᱟᱝ? ᱦᱳᱭ᱾ ᱟᱨ ᱟᱭᱳ ᱫᱚ ᱫᱟᱠᱟ ᱪᱚᱸᱫᱟᱭ ᱪᱷᱩᱴᱟᱹᱣ ᱟᱠᱟᱱᱟ᱾ ᱫᱟᱠᱟᱭ ᱤᱥᱤᱱ ᱠᱮᱫᱼᱟ ᱥᱮ ᱵᱟᱝ? ᱛᱮᱦᱮᱧ ᱫᱚ ᱱᱟᱦᱟᱜ ᱯᱟᱛᱲᱟ ᱫᱟᱠᱟᱭᱟᱭ᱾ ᱟᱹᱭᱩᱵ ᱵᱮᱲᱟ ᱢᱟ ᱟᱞᱮ ᱢᱟ ᱫᱤᱱ ᱜᱮᱞᱮ ᱯᱟᱛᱲᱟ ᱫᱟᱠᱟᱭᱟ ᱛᱟᱵᱚᱱ᱾ ᱤᱭᱟᱹ, ᱫᱟᱠᱟ ᱫᱚᱢ ᱤᱥᱤᱱᱮᱜᱼᱟ ᱪᱮ ᱵᱟᱝ? ᱤᱥᱤᱱ ᱮᱱᱟ᱾ ᱦᱮᱸ, ᱤᱥᱤᱱ ᱮᱱᱟ? ᱦᱳᱭ᱾ ᱦᱳᱭ, ᱯᱟᱛᱲᱟ ᱫᱟᱠᱟᱭ ᱢᱮ ᱛᱮᱦᱮᱧ ᱫᱚ ᱰᱷᱮᱨ ᱫᱷᱟᱨᱟ ᱜᱮ᱾ ᱦᱳᱭ᱾ ᱛᱮᱦᱮᱧ ᱫᱚ ᱟᱹᱰᱤ ᱠᱮᱴᱮᱡ ᱱᱟᱦᱟᱜ ᱵᱚ ᱡᱚᱢᱟ, ᱥᱤᱢ ᱡᱤᱞ ᱩᱛᱩ ᱟᱠᱟᱱᱟ ᱪᱮ ᱱᱟᱦᱟᱜ᱾ ᱦᱳᱭ᱾ ᱥᱤᱢ ᱡᱤᱞ ᱱᱟᱦᱟᱜ ᱩᱛᱩᱜᱼᱟ, ᱦᱳᱭ᱾ ᱮᱱᱫᱚ ᱱᱟᱦᱟᱜ ᱥᱤᱵᱤᱞ ᱜᱮ, ᱥᱤᱵᱤᱞ ᱩᱛᱩ ᱥᱟᱞᱟᱜ ᱢᱟ ᱫᱟᱠᱟ ᱦᱚᱸ ᱰᱷᱮᱨ ᱜᱮ ᱡᱚᱢᱚᱜ ᱫᱚ᱾ ᱦᱳᱭ᱾ ᱦᱳᱭ ᱵᱟ, ᱟᱫᱚ ᱠᱟᱹᱢᱤ ᱞᱟᱸᱜᱟ ᱟᱠᱟᱱ ᱫᱚᱵᱚ, ᱚᱱᱟᱛᱮ ᱩᱱᱟᱹᱜ ᱥᱤᱢ ᱦᱮᱱᱟᱜ ᱠᱚᱫᱚ, ᱟᱫᱚ ᱢᱤᱫᱴᱮᱡ ᱵᱟᱵᱟᱭ ᱢᱮᱱᱟ ᱜᱚᱡᱮᱭᱟ ᱵᱚ, ᱦᱳᱭ ᱛᱚᱵᱮ᱾ ᱦᱳᱭ ᱛᱚ᱾ ᱥᱤᱢ ᱡᱤᱞ ᱡᱚᱢ ᱫᱚᱨᱠᱟᱨ ᱜᱮ, ᱩᱱᱟᱹᱜ ᱰᱷᱮᱨ ᱥᱤᱢ ᱛᱟᱵᱚᱱ ᱨᱳᱜᱟ ᱠᱚ ᱧᱟᱢ ᱟᱠᱟᱫ ᱠᱷᱟᱱ ᱡᱚᱛᱚ ᱠᱚ ᱜᱚᱡ ᱪᱟᱵᱟᱜ ᱠᱟᱱᱟ᱾ ᱟᱫᱚ ᱥᱮᱬᱟ ᱥᱮᱬᱟ ᱥᱤᱢ᱾ ᱴᱷᱤᱠ ᱜᱮᱭᱟ᱾ ᱮ ᱵᱟ, ᱪᱮᱫ ᱠᱚᱧ ᱜᱚᱲᱚᱣᱟᱢᱟ? ᱦᱚᱸ, ᱦᱩᱭ ᱴᱷᱤᱠ ᱮᱱᱟ᱾ ᱦᱩᱭ ᱴᱷᱤᱠ ᱮᱱᱟ? ᱦᱩᱭ ᱴᱷᱤᱠ ᱮᱱᱟ᱾ ᱚᱱᱟ ᱞᱟᱡ ᱫᱩᱦᱟᱹᱣ ᱫᱚ ᱱᱟᱦᱟᱜ ᱤᱧ ᱜᱚᱲᱚᱣᱟᱢᱟ, ᱫᱟᱜ ᱤᱧ ᱫᱩᱞ ᱧᱚᱜ ᱟᱢᱟ ᱠᱟᱹᱴᱤᱡ᱾ ᱦᱚᱸ, ᱦᱚᱸ᱾ ᱦᱳᱭ, ᱮᱠᱞᱟ ᱛᱮᱫᱚ ᱵᱟᱢ ᱫᱟᱲᱮᱭᱟᱜᱼᱟ᱾ ᱦᱳᱭ, ᱚᱱᱟ ᱵᱟᱠᱷᱟᱱᱮᱢ ᱢᱮᱱᱟ, "ᱵᱮᱴᱟ ᱫᱚ ᱠᱷᱟᱹᱞᱤ ᱡᱚᱢ ᱜᱮ ᱜᱟᱱᱚᱜᱼᱟ᱾ ᱦᱮᱸ᱾ ᱟᱨ ᱥᱤᱢ ᱡᱤᱞ ᱜᱮᱫ ᱫᱚ ᱵᱟᱭ ᱪᱷᱩᱴᱟᱹᱜᱼᱟ", ᱵᱟᱠᱷᱟᱱᱮᱢ ᱢᱮᱱᱟ᱾ ᱦᱚᱸ᱾ ᱦᱩᱭᱱᱟ ᱪᱮ ᱜᱮᱫ? ᱦᱩᱭᱱᱟ? ᱦᱚᱸ᱾ ᱟᱪᱪᱷᱟ᱾ A few moments later. ᱟᱨ ᱛᱟᱵᱚᱱ ᱥᱤᱢ ᱡᱤᱞ ᱠᱚᱞᱮ ᱯᱤᱴᱷᱟᱹ ᱵᱟᱲᱟ ᱜᱚᱫ ᱠᱮᱜᱼᱟ ᱟᱨ ᱥᱟᱸᱜᱮ ᱥᱟᱝ ᱟᱭᱳᱭ ᱥᱩᱨ ᱜᱚᱫᱟᱜ ᱫᱤᱧᱟ ᱛᱟᱵᱚᱱ ᱛᱷᱟᱹᱨᱤ ᱨᱮ ᱯᱟᱛᱲᱟ ᱯᱤᱴᱷᱟᱹ᱾ ᱟᱨ ᱱᱤᱛᱚᱜ ᱤᱧ ᱡᱚᱢ ᱜᱚᱫᱟ ᱛᱟᱵᱚᱱ, ᱥᱤᱵᱤᱞ ᱜᱮ ᱞᱮᱲᱮᱢ ᱞᱮᱲᱮᱢ᱾ ᱱᱚᱜᱼᱚ ᱱᱚᱝᱠᱟ ᱛᱟᱵᱚᱱ ᱯᱟᱨᱟᱵᱽ ᱨᱮ, ᱥᱮᱫᱟᱭ ᱫᱚ ᱛᱟᱦᱮᱸᱫ ᱯᱟᱨᱟᱵᱽ ᱠᱚᱨᱮ ᱜᱮ ᱯᱟᱛᱲᱟ ᱯᱤᱴᱷᱟᱹ ᱡᱚᱢ ᱫᱚ ᱧᱟᱢᱚᱜᱼᱟ, ᱟᱨ ᱱᱮᱛᱟᱨ ᱫᱚ ᱱᱚᱜᱼᱚᱭ ᱱᱚᱝᱠᱟ ᱱᱤᱡᱮ ᱛᱮᱜᱮ ᱮᱴᱟᱜ ᱫᱤᱱ ᱠᱚᱨᱮ ᱦᱚᱸ ᱯᱟᱨᱟᱵᱽ ᱞᱮᱠᱟ ᱢᱟᱱᱟᱣ ᱦᱩᱭᱩᱜ ᱠᱟᱱᱟ᱾ ᱟᱫᱚ ᱴᱷᱤᱠ ᱜᱮᱭᱟ ᱛᱟᱵᱚᱱ, ᱱᱤᱛᱚᱜ ᱫᱚᱧ ᱡᱚᱢ ᱞᱮᱜᱮ, ᱥᱤᱵᱤᱞ ᱜᱮ ᱱᱚᱜᱼᱚᱭ ᱱᱚᱝᱠᱟ᱾ ᱟᱫᱚ ᱴᱷᱤᱠ ᱜᱮᱭᱟ ᱛᱟᱵᱚᱱ, ᱵᱷᱤᱰᱤᱭᱳ ᱠᱚ ᱡᱟᱹᱥᱛᱤ ᱵᱟᱝ ᱞᱚᱢᱵᱟ ᱠᱟᱛᱮ ᱞᱚᱜᱚᱱ ᱫᱷᱟᱨᱟ ᱵᱚ ᱢᱩᱪᱟᱹᱫ ᱠᱟᱜ ᱤᱧ ᱢᱮᱱᱮᱫᱼᱟ᱾ ᱟᱨ ᱱᱮᱛᱟᱨ ᱨᱟᱵᱟᱝ ᱫᱤᱱ ᱫᱚ ᱞᱚᱜᱚᱱ ᱫᱷᱟᱨᱟ ᱡᱟᱹᱯᱤᱫ ᱜᱮ ᱵᱮᱥᱟ ᱠᱚ ᱢᱮᱱᱟ᱾ ᱟᱫᱚ ᱚᱱᱮ ᱚᱱᱠᱟ ᱛᱟᱵᱚᱱ, ᱤᱧᱟᱹᱜ ᱢᱟ ᱫᱩᱠ ᱵᱷᱟᱹᱨᱤ ᱠᱟᱹᱦᱱᱤ ᱢᱟ ᱵᱟᱭ ᱪᱟᱵᱟᱜ ᱠᱟᱱ ᱜᱮᱭᱟ ᱛᱟᱵᱚᱱ, ᱦᱟᱱᱟ ᱱᱟᱣᱟ ᱮᱴᱠᱮᱴᱚᱬᱮ ᱪᱮᱫ ᱠᱚᱪᱚᱝ ᱛᱟᱦᱮᱸ ᱧᱚᱜᱚᱜ ᱠᱟᱱ ᱜᱮᱭᱟ᱾ ᱢᱤᱫᱴᱟᱜ ᱯᱨᱚᱵᱞᱮᱢ ᱪᱟᱵᱟᱜ ᱠᱷᱟᱱ ᱟᱨ ᱢᱤᱫᱴᱟᱜ ᱯᱨᱚᱵᱞᱮᱢ ᱮᱦᱚᱵᱚᱜᱼᱟ᱾ ᱟᱫᱚ ᱚᱱᱮ ᱚᱱᱠᱟ ᱱᱟᱜ ᱤᱱᱡᱩᱨᱤ ᱠᱷᱟᱹᱛᱤᱨ ᱛᱮ ᱠᱷᱮᱞᱳ ᱠᱚᱦᱚᱸ ᱵᱟᱹᱧ ᱥᱮᱱ ᱫᱟᱲᱮᱭᱟᱜ ᱠᱟᱱᱟ, ᱫᱩᱠ ᱨᱮᱱᱟᱜ ᱠᱟᱛᱷᱟ ᱛᱟᱵᱚᱱ᱾ ᱟᱫᱚ ᱤᱱᱡᱩᱨᱤ ᱜᱮ ᱟᱨ 2-3 ᱫᱤᱱ ᱵᱷᱤᱛᱟᱹᱨ ᱛᱮᱜᱮ ᱪᱟᱵᱟᱜ ᱠᱷᱟᱱ ᱢᱟ ᱟᱹᱰᱤ ᱱᱟᱯᱟᱭ ᱠᱟᱛᱷᱟ, ᱠᱷᱮᱞᱳ ᱠᱚᱦᱚᱸ ᱢᱮᱱᱟᱜ ᱜᱮᱭᱟ, ᱠᱷᱮᱞᱟᱹᱧ᱾ ᱟᱫᱚ ᱩᱱᱟᱹᱜ ᱥᱤᱨᱤᱭᱟᱥ ᱩᱛᱟᱹᱨ ᱦᱚᱸ ᱵᱟᱝ, ᱟᱫᱚ ᱫᱟᱹᱲ ᱡᱚᱠᱷᱟᱜ ᱦᱟᱹᱥᱩ ᱧᱚᱜᱤᱧ ᱠᱟᱱ ᱜᱮᱭᱟ ᱛᱟᱵᱚᱱ, ᱚᱱᱟ ᱠᱷᱟᱹᱛᱤᱨ ᱱᱟᱦᱟᱜ ᱤᱧ ᱦᱚᱸ ᱵᱟᱹᱧ ᱫᱟᱲᱮᱭᱟᱜ ᱩᱛᱟᱹᱨᱟᱜ ᱠᱟᱱ ᱞᱮᱠᱟᱧ ᱵᱩᱡᱷᱟᱹᱣᱮᱫ ᱠᱷᱟᱹᱛᱤᱨ ᱛᱮᱜᱮ ᱤᱧ ᱦᱚᱸ ᱵᱟᱹᱧ ᱥᱮᱱᱚᱜ ᱠᱟᱱᱟ᱾ ᱟᱫᱚ ᱚᱱᱮ ᱚᱱᱠᱟ ᱱᱟᱦᱟᱜ ᱵᱟᱹᱨᱯᱟᱫᱟ ᱥᱮᱫ ᱠᱷᱮᱞᱳ ᱠᱚᱦᱚᱸ ᱠᱚ ᱥᱮᱱ ᱞᱮᱱᱟ ᱠᱤᱝᱯᱷᱤᱥᱚᱨ ᱴᱤᱢ, ᱟᱨ ᱚᱸᱰᱮ ᱦᱚᱸ ᱟᱹᱰᱤ ᱥᱟᱯᱷᱤᱥᱤᱭᱮᱱᱴ ᱯᱞᱮᱭᱟᱨ ᱛᱟᱵᱚᱱ, ᱢᱟᱱᱮ ᱞᱮᱠᱷᱟ ᱥᱮᱫ ᱜᱮ ᱯᱞᱮᱭᱟᱨ ᱠᱚ ᱥᱮᱱ ᱟᱠᱟᱱᱟ, ᱟᱨ ᱵᱟᱠᱚ ᱦᱩᱭᱩᱜ ᱠᱟᱱ ᱛᱟᱦᱮᱱᱟ᱾ ᱱᱟᱨᱟᱱ ᱫᱟᱭ ᱢᱮᱛᱟᱹᱧ ᱠᱟᱱᱟ, ᱧᱤᱫᱟᱹ ᱦᱚᱸ ᱚᱱᱟ ᱞᱟᱥᱴ ᱴᱟᱭᱤᱢ ᱨᱮ ᱢᱮᱛᱟᱹᱧ ᱠᱟᱱᱟ, "ᱠᱚᱲᱟ ᱠᱚᱢᱟ ᱟᱯᱮ ᱥᱮᱫ ᱠᱚᱨᱮᱱ ᱢᱮᱱᱟᱜ ᱠᱚ ᱠᱷᱟᱱ ᱮᱠᱥᱴᱨᱟ ᱯᱞᱮᱭᱟᱨ ᱦᱚᱸ ᱵᱟᱹᱪᱩᱜ ᱠᱚᱣᱟ, ᱢᱟᱱᱮ, ᱟᱨ ᱤᱧ ᱦᱚᱸ ᱵᱚᱲᱦᱮ ᱵᱟᱲᱟ ᱠᱤᱫᱤᱧ ᱜᱮᱫᱚ, ᱟᱫᱚ ᱤᱧ ᱦᱚᱸ ᱱᱚᱜᱼᱚ ᱱᱚᱝᱠᱟ ᱫᱚ ᱛᱟᱵᱚᱱ, ᱤᱧ ᱦᱚᱸ ᱟᱹᱰᱤ ᱢᱩᱥᱠᱤᱞ ᱜᱮ ᱵᱟᱹᱧ ᱫᱟᱲᱮ ᱩᱛᱟᱹᱨᱚᱜ ᱠᱟᱱᱟ, ᱚᱱᱟ ᱠᱷᱟᱹᱛᱤᱨ ᱛᱮ ᱤᱧ ᱦᱚᱸ ᱵᱟᱝ ᱩᱛᱟᱹᱨᱚᱜ ᱠᱟᱱᱟ ᱠᱷᱮᱞᱳ ᱠᱚᱦᱚᱸ᱾ ᱟᱫᱚ ᱟᱨ ᱠᱷᱮᱞᱳ ᱠᱚᱦᱚᱸ ᱵᱮᱥ ᱢᱟᱱᱮ ᱯᱷᱤᱴᱱᱮᱥ ᱠᱟᱛᱮᱫ ᱠᱷᱮᱞᱳ ᱜᱮ ᱴᱷᱤᱠᱟ, ᱵᱟᱝ ᱯᱷᱤᱴᱱᱮᱥ ᱠᱟᱛᱮᱫ ᱠᱷᱮᱞᱳ ᱟᱹᱰᱤ ᱢᱩᱥᱠᱤᱞ᱾ ᱟᱨᱦᱚᱸ ᱤᱱᱡᱩᱨᱤᱢ ᱠᱷᱮᱞᱳ ᱠᱷᱟᱱ ᱫᱚ ᱟᱨᱦᱚᱸ ᱡᱟᱹᱥᱛᱤ ᱤᱱᱡᱩᱨᱤ, ᱚᱱᱟ ᱠᱷᱟᱹᱛᱤᱨ ᱛᱮ ᱢᱮᱱᱟ ᱟᱯᱮ ᱵᱮᱥ ᱠᱟᱛᱮᱫ ᱩᱛᱟᱹᱨ ᱜᱮ ᱱᱟᱦᱟᱜ ᱠᱷᱮᱞᱳ ᱦᱩᱭᱩᱜᱼᱟ᱾ ᱟᱨ ᱱᱟᱥᱮ ᱫᱷᱟᱨᱟ ᱦᱚᱸ ᱴᱷᱤᱠ ᱤᱧ ᱵᱩᱡᱷᱟᱹᱣ ᱠᱷᱟᱱ ᱫᱚᱧ ᱠᱷᱮᱞᱳ ᱜᱮᱭᱟ, ᱱᱟᱥᱮ ᱫᱷᱟᱨᱟ ᱦᱚᱸ ᱴᱷᱤᱠ ᱵᱟᱹᱧ ᱵᱩᱡᱷᱟᱹᱣ ᱪᱮ, ᱚᱱᱟ ᱦᱤᱥᱟᱹᱵ ᱛᱮ ᱤᱧ ᱦᱚᱸ ᱵᱟᱹᱧ ᱥᱮᱱᱚᱜ ᱠᱟᱱᱟ᱾ ᱟᱫᱚ ᱴᱷᱤᱠ ᱜᱮᱭᱟ ᱛᱟᱵᱚᱱ, ᱟᱨ ᱪᱮᱫ ᱤᱧ ᱢᱮᱱᱟ, ᱱᱚᱜᱼᱚ ᱱᱚᱝᱠᱟ ᱠᱟᱛᱷᱟ ᱠᱷᱚᱵᱚᱨ ᱠᱚᱢᱟᱧ ᱵᱟᱰᱟᱭ ᱦᱚᱪᱚᱭᱮᱫ ᱯᱮᱭᱟ᱾ ᱟᱫᱚ ᱵᱷᱤᱰᱤᱭᱳ ᱢᱟ ᱡᱟᱹᱥᱛᱤ ᱢᱟ ᱞᱚᱢᱵᱟ ᱩᱛᱟᱹᱨᱚᱜ ᱠᱟᱱ ᱜᱮᱭᱟ, ᱟᱫᱚ ᱵᱟᱝ ᱞᱚᱢᱵᱟ ᱠᱟᱛᱮ ᱞᱚᱜᱚᱱ ᱜᱮᱵᱚᱱ ᱢᱩᱪᱟᱹᱫ ᱠᱟᱜᱼᱟ᱾ ᱟᱨ ᱱᱮᱠᱥᱴ ᱵᱷᱤᱰᱤᱭᱳ ᱱᱟᱦᱟᱜ ᱤᱱᱴᱟᱨᱮᱥᱴᱤᱝ ᱵᱷᱤᱰᱤᱭᱳ ᱟᱹᱜᱩ ᱠᱟᱛᱮ ᱱᱟᱦᱟᱜ ᱦᱮᱡ ᱦᱩᱭᱩᱜᱼᱟ᱾ ᱛᱚ ᱱᱚᱣᱟ ᱵᱷᱤᱰᱤᱭᱳ ᱨᱮᱫᱚ ᱱᱤᱝᱠᱟᱹ ᱫᱷᱟᱨᱟ ᱜᱮ, ᱟᱨ ᱢᱩᱪᱟᱹᱫ ᱨᱮᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾